ᱮ ᱵᱚᱭᱦᱟ ᱫᱟ᱾ ᱦᱮᱸ᱾ ᱦᱟᱯᱮ ᱱᱟ, ᱢᱤᱫᱴᱟᱝ ᱡᱤᱱᱤᱥ ᱤᱧ ᱧᱮᱞ ᱧᱟᱢ ᱟᱠᱟᱫ, ᱪᱟᱞᱟᱣ ᱧᱚᱜ ᱞᱮᱱ ᱜᱮ᱾ ᱪᱮᱫ ᱭᱟ? ᱢᱤᱫ ᱰᱚᱸᱰᱮᱠ, ᱢᱤᱫ ᱰᱚᱸᱰᱮᱠ ᱪᱟᱞᱟᱣ ᱧᱚᱜ ᱦᱚᱪᱚᱧ ᱢᱮ᱾ ᱪᱮᱫ ᱡᱤᱱᱤᱥ? ᱪᱤᱞᱤ, ᱪᱤᱞᱤ, ᱪᱤᱞᱤ? ᱦᱟᱯᱮ, ᱦᱟᱯᱮ, ᱤᱧ ᱧᱮᱞ ᱵᱤᱧ ᱠᱚ ᱥᱮ ᱛᱟᱹᱨᱩᱵ ᱠᱚ ᱥᱮ ᱦᱟᱹᱛᱤ ᱠᱚ, ᱪᱤᱞᱤ ᱠᱚᱢ ᱧᱮᱞ ᱧᱟᱢ ᱠᱮᱫ ᱠᱚᱣᱟ, ᱞᱟᱹᱭᱟᱹᱧ ᱢᱮ᱾ ᱚᱱᱠᱟ ᱴᱟᱴᱠᱟᱢ ᱪᱟᱞᱟᱜᱼᱟ ᱥᱮ ᱵᱟᱢ ᱵᱟᱲᱟᱭᱟ ᱪᱮᱫ ᱦᱚᱸ, ᱪᱤᱞᱤ, ᱚᱠᱟ ᱥᱮᱱᱮᱢ ᱫᱟᱹᱲ ᱞᱟᱹᱜᱤᱫ ᱥᱮ? ᱦᱟᱯᱮ, ᱢᱤᱫ ᱰᱚᱸᱰᱮᱠ, ᱢᱤᱫ ᱰᱚᱸᱰᱮᱠ, ᱢᱤᱫ ᱰᱚᱸᱰᱮᱠ, ᱧᱮᱞ ᱧᱟᱢ ᱪᱮᱫ ᱠᱟᱛᱷᱟ ᱞᱟᱹᱭ ᱛᱟᱨᱟᱭ ᱢᱮ᱾ ᱵᱟᱝ, ᱦᱟᱯᱮ ᱱᱟ, ᱢᱤᱫ ᱰᱚᱸᱰᱮᱠ, ᱦᱟᱯᱮ᱾ ᱚᱠᱟᱛᱮ ᱪᱟᱞᱟᱣᱮᱱᱟᱭ? ᱦᱮᱡ ᱫᱮᱞᱟ ᱥᱮ᱾ ᱦᱟᱯᱮ, ᱭᱟ, ᱦᱟᱯᱮ, ᱪᱮᱫ ᱮᱢ ᱩᱭᱩᱝ ᱵᱟᱲᱟᱭᱟ? ᱦᱟᱯᱮ, ᱢᱤᱫ ᱰᱚᱸᱰᱮᱠ, ᱢᱤᱫ ᱰᱚᱸᱰᱮᱠ, ᱦᱮᱸ? ᱦᱮᱸ᱾ ᱪᱮᱫ ᱤᱧ ᱞᱟᱹᱭᱟ? ᱚᱱᱟ ᱫᱟᱜ ᱧᱮᱞᱛᱮ ᱯᱩᱨᱟᱹ ᱠᱟᱛᱷᱟ ᱢᱤᱫᱴᱮᱱ ᱩᱭᱦᱟᱹᱨ ᱟᱠᱟᱫᱼᱟ ᱟᱫᱚ᱾ ᱫᱟᱜ ᱧᱮᱞᱛᱮ ᱪᱮᱫ ᱠᱟᱛᱷᱟᱢ ᱩᱭᱦᱟᱹᱨᱮᱜᱼᱟ? ᱫᱟᱜ ᱧᱮᱞᱛᱮ ᱟᱢ ᱫᱚ ᱪᱤᱞᱤ ᱤᱭᱟᱹ ᱠᱟᱱᱟᱢ ᱡᱮ ᱥᱟᱭᱨᱤ ᱠᱚᱢ ᱩᱭᱦᱟᱹᱨᱮᱜᱼᱟ ᱯᱟᱞᱮ? ᱵᱟᱝ, ᱥᱟᱭᱨᱤ ᱠᱟᱛᱷᱟ ᱫᱚ ᱵᱟᱝᱟ᱾ ᱦᱮᱱᱟᱝ ᱠᱷᱚᱱ ᱜᱮ ᱚᱱᱟ ᱫᱚ ᱥᱟᱱᱟ ᱟᱠᱟᱫᱤᱧ᱾ ᱚᱱᱟ ᱠᱟᱛᱷᱟᱢ ᱫᱟᱜ ᱧᱮᱞ ᱠᱮᱫ ᱠᱷᱟᱱ ᱱᱤᱛᱚᱜ᱾ ᱫᱟᱜ ᱧᱩ ᱥᱟᱱᱟᱭᱮᱫ ᱢᱮᱭᱟ ᱵᱟᱢ ᱞᱟᱹᱭᱟ, ᱵᱳᱛᱚᱞ ᱮᱢ ᱥᱟᱢᱵᱟᱣ ᱠᱟᱜ ᱢᱮ᱾ ᱫᱟᱜ ᱫᱚ ᱵᱟᱝᱟ᱾ ᱟᱫᱚ ᱧᱩ ᱞᱟᱹᱜᱤᱫ ᱫᱚ ᱵᱟᱝ᱾ ᱞᱟᱹᱭ ᱫᱚ ᱫᱟᱜ ᱮᱢ ᱧᱩᱭᱟ ᱥᱮ ᱪᱮᱫ? ᱟᱢᱟᱜ ᱱᱟᱹᱭᱦᱟᱹᱨ ᱠᱷᱚᱱ ᱦᱤᱡᱩᱜ ᱡᱚᱠᱷᱟ ᱠᱷᱚᱱ ᱜᱮ ᱤᱧ ᱫᱚ ᱢᱟᱱᱮ ᱤᱡ ᱡᱚᱝ ᱩᱥᱩᱨ ᱟᱠᱟᱫᱤᱧ ᱛᱟᱦᱮᱸᱫ᱾ ᱳ ᱦᱳ᱾ ᱫᱟᱜ ᱤᱧ ᱧᱮᱞ ᱠᱮᱫ ᱠᱷᱟᱱ ᱱᱤᱛᱚᱜ ᱥᱤᱨᱤᱭᱟᱥ ᱨᱤᱧ ᱫᱩ, ᱟᱹᱵᱤᱱ ᱫᱚ ᱛᱟᱵᱚᱱ ᱢᱟᱲᱟᱝ ᱦᱟᱛᱟᱲᱚᱜ ᱵᱤᱱ ᱫᱩ᱾ ᱢᱟᱱᱮ ᱫᱟᱜ ᱧᱮᱞ ᱛᱮ ᱱᱤᱛᱚᱜ ᱤᱡ ᱡᱚᱝ ᱩᱥᱩᱨ ᱠᱮᱫ ᱢᱮᱭᱟ? ᱮᱱᱟᱝ ᱠᱷᱚᱱ ᱜᱮ ᱩᱥᱩᱨ ᱟᱠᱟᱫᱤᱧ ᱛᱟᱦᱮᱸᱫ᱾ ᱩᱠᱩᱨ ᱵᱟᱢ ᱞᱟᱹᱭᱮᱫᱼᱟ ᱱᱚᱣᱟ? ᱮᱱᱟᱝ ᱠᱷᱚᱱ ᱫᱚ ᱫᱟᱜ ᱮᱢ ᱧᱟᱢᱟ ᱛᱚᱵᱮ ᱛᱚ᱾ ᱫᱟᱜ ᱵᱟᱹᱧ ᱧᱟᱢ ᱠᱷᱟᱹᱛᱤᱨ ᱚᱱᱟ ᱫᱚ ᱵᱟᱹᱧ ᱞᱟᱹᱭᱮᱫ ᱛᱟᱦᱮᱸᱫ᱾ ᱠᱟᱛᱷᱟᱴᱟ ᱛᱚᱵᱮ ᱱᱚᱰᱮ, ᱢᱟᱱᱮ ᱫᱟᱜ ᱧᱮᱞ ᱛᱮ ᱤᱡ ᱡᱚᱝ ᱩᱥᱩᱨ ᱠᱮᱫ ᱢᱮᱭᱟ? ᱩᱥᱩᱨ ᱠᱤᱫᱤᱧᱟ ᱢᱟᱱᱮ ᱱᱤᱛᱚᱜ ᱫᱚ ᱥᱤᱨᱤᱭᱟᱥ ᱮᱱᱟᱹᱧ᱾ ᱮᱱᱟᱝ ᱦᱚᱸ ᱩᱥᱩᱨ ᱟᱠᱟᱫᱤᱧ ᱛᱟᱦᱮᱸᱫ, ᱮᱱᱟᱝ ᱫᱚ ᱵᱟᱹᱧ ᱞᱟᱹᱭᱮᱫ ᱛᱟᱦᱮᱸᱫ, ᱤᱧ ᱚᱠᱟᱨᱤᱧ ᱤᱡᱟ ᱵᱟᱠᱷᱟᱱ ᱡᱤᱠᱤ ᱦᱩᱭᱟᱹᱧᱟ ᱦᱟᱸᱜ᱾ ᱚᱱᱟ ᱠᱷᱟᱹᱛᱤᱨ ᱫᱟᱜ ᱤᱧ ᱧᱮᱞ ᱧᱟᱢ ᱠᱮᱫᱟ, ᱱᱤᱛᱚᱜ ᱫᱚ ᱟᱢᱟᱜ ᱫᱩᱠ ᱤᱧ ᱵᱩᱡᱷᱟᱹᱣ ᱫᱟᱲᱮᱭᱟᱜ ᱠᱟᱱᱟ, ᱟᱹᱰᱤ ᱡᱳᱨ ᱚᱥᱩᱵᱤᱫᱷᱟ ᱨᱮ ᱦᱮᱱᱟᱢᱟ᱾ ᱟᱢ ᱫᱚ ᱢᱤᱫᱴᱟᱝ ᱤᱭᱟᱹ ᱴᱟᱺᱰᱤ ᱡᱚᱝ ᱯᱮᱥᱮᱱᱴ ᱠᱟᱱᱟᱢ᱾ ᱴᱷᱤᱠ, ᱦᱮᱸ? ᱴᱷᱤᱠ᱾ ᱟᱪᱪᱷᱟ, ᱦᱟᱯᱮ᱾ ᱚᱱᱟ ᱫᱟᱜ ᱨᱮᱜᱮ ᱤᱡ ᱥᱮ? ᱵᱟᱝᱟ, ᱫᱟᱜ ᱨᱮᱫᱚ ᱟᱞᱚᱢ ᱤᱡᱟ᱾ ᱮᱱᱛᱮ ᱚᱱᱟ ᱯᱚᱫᱟ ᱥᱮᱫ ᱦᱟᱸᱜ ᱪᱟᱞᱟᱜ ᱢᱮ, ᱦᱮᱸ? ᱛᱟᱺᱜᱤᱭᱟᱞᱟᱝ ᱥᱮ ᱞᱟᱝ ᱢᱟᱲᱟᱝ ᱦᱟᱛᱟᱲᱚᱜ? ᱫᱩ, ᱟᱹᱵᱤᱱ ᱫᱚ ᱪᱟᱞᱟᱣ ᱦᱟᱛᱟᱲᱚᱜ ᱵᱤᱱ᱾ ᱢᱟᱲᱟᱝ ᱦᱟᱛᱟᱲᱚᱜ᱾ ᱫᱩ, ᱢᱟᱲᱟᱝ ᱦᱟᱛᱟᱲᱚᱜ ᱵᱤᱱ᱾ ᱤᱧ ᱡᱷᱟᱲᱟ ᱵᱟᱲᱟ ᱞᱚᱜᱚᱱ ᱧᱚᱜ ᱮᱢ ᱦᱤᱡᱩᱜᱼᱟ᱾ ᱦᱚᱸ, ᱤᱡ ᱵᱟᱲᱟ ᱵᱟᱹᱭ ᱵᱟᱹᱭ ᱞᱤᱧ, ᱥᱞᱳ ᱢᱳᱥᱚᱱ ᱛᱮᱞᱤᱧ ᱛᱟᱲᱟᱢ ᱦᱟᱛᱟᱲᱮᱜᱼᱟ᱾ ᱫᱩ, ᱫᱩ᱾ ᱦᱮᱞᱟ? ᱫᱩ᱾ ᱟᱢ ᱯᱩᱨᱟᱹ ᱥᱯᱤᱰ ᱢᱳᱥᱚᱱ ᱛᱮ ᱦᱤᱡᱩᱜ ᱢᱮ᱾ ᱴᱷᱤᱠ ᱜᱮᱭᱟ, ᱴᱷᱤᱠ ᱜᱮᱭᱟ᱾ ᱟᱹᱵᱤᱱ ᱥᱮᱴᱮᱨᱚᱜ ᱢᱟᱲᱟᱝ ᱨᱮ ᱤᱧ ᱥᱮᱴᱮᱨᱚᱜ ᱠᱟᱱᱟ᱾ ᱪᱚᱞᱚ, ᱦᱚᱨ ᱨᱮᱜᱮ ᱱᱟᱦᱟᱜ ᱤᱧ ᱛᱤᱭᱳᱜ ᱵᱤᱱᱟ, ᱪᱚᱞᱚ᱾ ᱭᱟ, ᱱᱮ ᱜᱮ ᱚᱲᱟᱜ ᱢᱟ ᱟᱨ ᱪᱮᱫ᱾ ᱞᱚᱜᱚᱱ ᱦᱤᱡᱩᱜ ᱢᱮ᱾ ᱦᱚᱸ, ᱦᱚᱸ, ᱦᱚᱸ᱾ ᱪᱟᱞᱟᱣ ᱮᱱᱟ ᱠᱤᱱ᱾ ᱫᱟᱜ ᱤᱧ ᱧᱟᱢ ᱟᱠᱟᱫ ᱨᱮᱜᱮ ᱱᱚᱜᱼᱚ ᱱᱚᱛᱮ ᱨᱮᱜᱮᱧ ᱤᱡ ᱦᱚᱴᱚ ᱠᱟᱜᱼᱟ᱾ ᱭᱟ, ᱦᱚᱲ ᱠᱚᱠᱚ ᱧᱮᱞᱤᱧ ᱯᱟᱞᱮᱱ᱾ ᱵᱟᱝᱟ, ᱱᱚᱛᱮ ᱨᱮᱜᱮ ᱥᱩᱴ ᱠᱚᱧ ᱨᱟᱲᱟ ᱦᱚᱴᱚᱭ ᱛᱮ ᱟᱨ ᱱᱚᱛᱮ ᱨᱤᱧ ᱫᱩᱲᱩᱵ ᱧᱚᱜᱚᱜᱼᱟ ᱦᱟᱯᱮ᱾ ᱵᱟᱵᱟ, ᱟᱹᱰᱤ ᱥᱟᱱᱛᱤᱧ ᱵᱩᱡᱷᱟᱹᱣ ᱠᱮᱜᱼᱟ, ᱟᱹᱰᱤ ᱟᱸᱴᱤᱧ ᱵᱩᱡᱷᱟᱹᱣᱮᱫ ᱛᱟᱦᱮᱸᱫ᱾ ᱚᱠᱚᱭ ᱠᱚᱠᱚ ᱧᱮᱞᱤᱧ ᱠᱟᱱᱟ ᱯᱟᱞᱮᱱ᱾ ᱦᱟᱯᱮ, ᱟᱨ ᱫᱷᱩᱲᱤᱧ ᱫᱩᱲᱩᱵ ᱧᱚᱜ ᱞᱮᱱ ᱜᱮ᱾ ᱦᱟᱭᱥ, ᱦᱟᱭᱥ, ᱱᱩᱭ ᱥᱟᱲᱟ ᱥᱩᱠᱨᱤ ᱚ ᱴᱟᱭᱤᱢ ᱨᱮ ᱦᱮᱡ ᱮᱱᱟ᱾ ᱦᱟᱴ, ᱦᱟᱱᱛᱮ, ᱦᱟᱱᱛᱮ ᱪᱟᱞᱟᱜ ᱢᱮ᱾ ᱞᱮᱵᱮᱫ ᱢᱮᱭᱟ ᱞᱟᱝ ᱥᱩᱠᱨᱤ, ᱦᱟᱱᱛᱮ ᱪᱟᱞᱟᱜ ᱢᱮ᱾ ᱦᱟᱴ᱾ ᱥᱟᱲᱟ ᱤᱡ ᱡᱚᱝ ᱡᱚᱠᱷᱟ ᱠᱷᱟᱱ ᱜᱮ ᱥᱩᱠᱨᱤ᱾ ᱦᱮᱱᱟᱝ ᱢᱟ ᱮᱱᱛᱮ ᱵᱟᱢ ᱥᱚᱢᱚᱭ ᱞᱮᱱᱟ᱾ ᱦᱟᱯᱮ ᱤᱡ ᱵᱷᱟᱜᱟᱣ ᱦᱚᱪᱚᱧ ᱢᱮ, ᱡᱚᱢᱟᱢ ᱛᱚᱢ ᱡᱚᱢᱟᱢ᱾ ᱦᱳᱭ, ᱦᱟᱯᱮ, ᱦᱟᱯᱮ, ᱢᱤᱫ ᱰᱚᱸᱰᱮᱠ, ᱢᱤᱫ ᱰᱚᱸᱰᱮᱠ᱾ ᱦᱟᱯᱮ, ᱦᱮᱸ, ᱦᱟᱱᱛᱮ ᱪᱟᱞᱟᱣ ᱦᱟᱛᱟᱲ ᱢᱮ, ᱞᱟᱡᱟᱣ ᱤᱧᱟ, ᱥᱟᱦᱟᱜ ᱢᱮ᱾ ᱢᱤ᱾ ᱟᱹᱰᱤ ᱟᱨᱟᱢ ᱭᱟ ᱵᱩᱡᱷᱟᱹᱣᱮᱱᱟ᱾ ᱭᱟ, ᱚᱠᱚᱭ ᱠᱚᱠᱚ ᱨᱚᱲ ᱠᱟᱱᱟ ᱪᱮᱛᱟ ᱥᱮ? ᱦᱟᱯᱮ, ᱠᱮᱱᱟᱞ ᱟᱲᱮ ᱥᱮᱱᱤᱧ ᱪᱟᱞᱟᱣ ᱞᱮᱱ ᱜᱮ᱾ ᱦᱟᱯᱮ, ᱵᱟᱠᱷᱟᱱ ᱵᱟᱭ ᱜᱟᱱᱚᱜᱼᱟ᱾ ᱩᱯᱷ, ᱯᱷᱨᱮᱥ ᱧᱚᱜ ᱵᱩᱡᱷᱟᱹᱣᱮᱱᱟ᱾ ᱮᱱᱟ ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ ᱱᱟ? ᱤᱧ ᱫᱚ? ᱱᱩᱭ ᱫᱚ ᱱᱚᱰᱮ ᱪᱮᱫ ᱮ ᱪᱤᱠᱟᱹᱭᱮᱫᱼᱟ? ᱱᱩᱭ ᱫᱚ ᱟᱹᱞᱤᱧ ᱜᱮᱞᱤᱧ ᱟᱹᱜᱩ ᱦᱚᱴᱚ ᱞᱮᱫᱮᱭᱟ, ᱵᱟᱹᱨᱭᱟᱹᱲ ᱛᱮᱞᱤᱧ ᱵᱩᱡᱷᱟᱹᱣ ᱠᱮᱜᱼᱟ᱾ ᱱᱩᱭ ᱫᱚ ᱪᱮᱫ ᱠᱷᱟᱹᱛᱤᱨ ᱞᱤᱧ ᱟᱹᱜᱩ ᱦᱚᱴᱚ ᱠᱮᱫᱮᱭᱟ? ᱢᱟᱱᱮ ᱱᱩᱭ ᱟᱨ ᱵᱟᱹᱨᱭᱟᱹᱲ ᱠᱤᱱ ᱨᱚᱯᱚᱲ ᱠᱟᱱ ᱛᱟᱦᱮᱸᱫᱼᱟ, ᱵᱩᱡᱷᱟᱹᱣ ᱠᱮᱜᱼᱟᱢ? ᱤᱧ ᱟᱢ ᱟᱹᱜᱩᱧ ᱪᱟᱞᱟᱣᱮᱱᱟ ᱡᱚᱠᱷᱚᱱ, ᱦᱮᱸ᱾ ᱮᱠᱞᱟ ᱜᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱱᱩᱭᱮ ᱞᱟᱹᱭᱮᱜᱼᱟ, "ᱤᱧ ᱫᱚ ᱚᱲᱟᱜ ᱱᱤᱛ ᱨᱮ ᱵᱟᱹᱧ ᱨᱩᱣᱟᱹᱲᱟ, ᱤᱧ ᱫᱚ ᱛᱟᱨᱟᱥᱤᱧ ᱫᱷᱟᱹᱵᱤᱡ ᱤᱧ ᱛᱟᱦᱮᱱ ᱜᱮᱭᱟ᱾" ᱚᱱᱟ ᱠᱷᱟᱹᱛᱤᱨ ᱱᱩᱭ ᱫᱚ ᱟᱹᱜᱩ ᱦᱚᱴᱚ ᱠᱟᱫᱮᱭᱟᱹᱧ, ᱱᱚᱰᱮᱧ ᱫᱩᱲᱩᱵ ᱦᱚᱴᱚ ᱠᱟᱫᱮ ᱛᱮ ᱟᱹᱞᱤᱧ ᱫᱚᱞᱤᱧ ᱪᱟᱞᱟᱣᱮᱱᱟ ᱟᱢ ᱯᱟᱸᱡᱟ᱾ ᱟᱢ ᱫᱚ ᱵᱟᱹᱨᱭᱟᱹᱲ ᱫᱚ ᱪᱮᱫᱟᱜ ᱮᱢ ᱫᱳᱥᱮ ᱠᱟᱱᱟ? ᱟᱫᱚ ᱚᱠᱚᱭᱤᱧ ᱫᱳᱥᱮ? ᱤᱧ ᱢᱟ ᱡᱟᱦᱟᱸᱧ ᱧᱮᱞᱮᱜᱼᱟ ᱥᱮ, ᱟᱢ ᱜᱮ ᱱᱩᱭ ᱫᱚᱢ ᱟᱹᱜᱩ ᱟᱠᱟᱫᱮᱭᱟ᱾ ᱤᱧ ᱫᱚ ᱵᱟᱹᱧ ᱟᱹᱜᱩ ᱠᱟᱫᱮ, ᱯᱟᱹᱛᱭᱟᱹᱣᱟᱹᱧ ᱢᱮᱥᱮ᱾ ᱵᱟᱝ, ᱤᱧ ᱫᱚ ᱵᱟᱹᱧ ᱯᱟᱹᱛᱭᱟᱹᱜᱼᱟ᱾ ᱟᱨ ᱮᱠᱞᱟ ᱚᱲᱟᱜ ᱨᱮ ᱢᱮᱱᱟᱜ ᱠᱟᱫᱟ ᱪᱮᱫ ᱠᱷᱟᱹᱛᱤᱨ ᱟᱫᱚ? ᱟᱢ ᱤᱧᱤᱧ ᱟᱹᱜᱩ ᱠᱟᱜ ᱢᱮ, ᱢᱟᱥᱮ ᱞᱟᱹᱭ ᱢᱮ, ᱞᱟᱹᱭ ᱢᱮ, ᱥᱟᱹᱨᱤ ᱞᱟᱹᱭ ᱢᱮ᱾ ᱵᱟᱝᱟ, ᱤᱧ ᱫᱚ ᱵᱟᱹᱠᱤᱱ ᱟᱹᱜᱩ ᱠᱟᱜ ᱢᱮ᱾ ᱵᱟᱭ ᱟᱹᱜᱩ ᱠᱟᱜ ᱢᱮ᱾ ᱪᱮᱫᱟᱜ ᱚᱱᱟ ᱮᱲᱮ ᱠᱟᱛᱷᱟ ᱫᱚᱢ ᱞᱟᱹᱭᱟ? ᱟᱹᱜᱩ ᱠᱟᱫᱮᱭᱟᱢ᱾ ᱵᱟᱝ, ᱤᱧ ᱫᱚ ᱵᱟᱹᱧ ᱛᱟᱦᱮᱱᱟ᱾ ᱟᱢ ᱞᱟᱹᱭ ᱢᱮ, ᱟᱞᱚ ᱚᱲᱟᱜ ᱤᱧ ᱪᱟᱞᱟᱜᱼᱟ᱾ ᱦᱟᱯᱮ, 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 ᱦᱟᱯᱮ᱾ ᱟᱢ ᱥᱟᱹᱨᱤ ᱞᱟᱹᱭ ᱢᱮ ᱥᱮ, ᱤᱧᱤᱧ ᱟᱹᱜᱩ ᱠᱟᱜ ᱢᱮ᱾ ᱵᱟᱝᱟ, ᱵᱟᱝᱟ, ᱤᱧ ᱫᱚ ᱵᱟᱵᱮᱱ ᱟᱹᱜᱩ ᱠᱟᱫᱤᱧᱟ᱾ ᱦᱟᱯᱮ, ᱟᱢ ᱢᱤᱫᱴᱮᱡ ᱟᱸᱡᱚᱢ, ᱟᱸᱡᱚᱢ, ᱟᱸᱡᱚᱢ᱾ ᱦᱟᱯᱮ, ᱟᱢ ᱱᱚᱰᱮ ᱛᱤᱸᱜᱩ ᱦᱟᱛᱟᱲ ᱢᱮ, ᱤᱧᱤᱧ ᱪᱟᱞᱟᱜ ᱠᱟᱱᱟ, ᱵᱟᱹᱨᱭᱟᱹᱲᱤᱧ ᱦᱚᱦᱚ ᱟᱹᱜᱩᱭ ᱠᱟᱱᱟ, ᱦᱮᱸ? ᱩᱱᱤ ᱦᱟᱸᱜ ᱯᱩᱨᱟᱹᱭ ᱯᱨᱚᱢᱟᱬ ᱟᱵᱚᱱᱟ ᱤᱱᱟᱹ ᱠᱷᱟᱡ᱾ ᱚᱠᱚᱭ ᱟᱹᱜᱩ ᱠᱟᱫᱮᱭᱟ ᱪᱮᱫ ᱦᱚᱸ ᱵᱟᱝ, ᱥᱮ ᱵᱟᱝᱟ? ᱦᱟᱯᱮ, ᱟᱞᱚᱵᱤᱱ ᱠᱷᱟᱹᱯᱟᱹᱨᱤ ᱦᱟᱛᱟᱲᱚᱜᱼᱟ, ᱛᱟᱦᱮᱸ ᱦᱟᱛᱟᱲᱚᱜ, ᱤᱧ ᱱᱤᱛ ᱜᱤᱧ ᱦᱤᱡᱩᱜ ᱠᱟᱱᱟ, ᱦᱮᱸ? ᱩᱱᱤᱧ ᱧᱮᱞ ᱟᱹᱜᱩᱭ ᱠᱟᱱᱟ, ᱥᱟᱸᱜᱮ ᱥᱟᱝ ᱩᱱᱤ ᱴᱷᱮᱡ ᱠᱷᱚᱱ ᱮᱢ ᱟᱸᱡᱚᱢ ᱞᱮᱠᱷᱟᱱᱮᱢ ᱯᱟᱹᱛᱭᱟᱹᱜᱼᱟ ᱦᱟᱸᱜ᱾ ᱟᱢ ᱵᱟᱹᱨᱭᱟᱹᱲ ᱟᱹᱜᱩᱭ ᱞᱮᱢ, ᱦᱳᱭ, ᱤᱧ ᱢᱟᱲᱟᱝ ᱤᱧ ᱟᱹᱜᱩᱭ ᱧᱮᱞ ᱠᱟᱱᱟ᱾ ᱞᱮᱜᱮ᱾ ᱴᱷᱤᱠ ᱜᱮᱭᱟ, ᱤᱧ ᱪᱟᱞᱟᱜ ᱠᱟᱱᱟ᱾ ᱦᱮᱱᱟ, ᱥᱟᱹᱨᱤ ᱠᱟᱛᱷᱟ ᱞᱟᱹᱭ ᱢᱮᱥᱮ ᱱᱟ, ᱚᱠᱚᱭ ᱟᱹᱜᱩ ᱟᱠᱟᱫ ᱢᱮᱭᱟ? ᱚᱠᱚᱭ ᱟᱹᱜᱩ ᱠᱟᱹᱫᱤᱧᱟ? ᱦᱳᱭ᱾ ᱤᱧ ᱫᱚ ᱵᱟᱝᱟ, ᱵᱟᱹᱧ ᱞᱟᱹᱭᱟ, ᱮᱜᱮᱨᱤᱧᱟᱢ ᱦᱟᱸᱜ᱾ ᱮᱱᱟ ᱞᱟᱹᱭ ᱢᱮ, ᱵᱟᱹᱧ ᱮᱜᱮᱨ ᱢᱮᱭᱟ, ᱞᱟᱹᱭ ᱢᱮ᱾ ᱤᱧ ᱫᱚᱢ ᱮᱜᱮᱨᱤᱧᱟ ᱦᱟᱸᱜ, ᱤᱧ ᱫᱚ ᱵᱟᱹᱧ ᱮᱱᱟ ᱞᱟᱹᱭᱟ᱾ ᱵᱟᱹᱧ ᱮᱜᱮᱨ ᱢᱮᱭᱟ? ᱥᱮ ᱤᱧ ᱡᱟᱶᱟᱭ ᱟᱹᱜᱩ ᱟᱠᱟᱫ ᱢᱮᱭᱟ? ᱟᱢ ᱡᱟᱶᱟᱭ ᱫᱚ ᱵᱟᱭ ᱟᱹᱜᱩ ᱠᱟᱹᱫᱤᱧᱟ, ᱩᱱᱤ ᱵᱟᱹᱨᱭᱟᱹᱲᱮ ᱟᱹᱜᱩ ᱟᱠᱟᱫᱤᱧᱟ ᱤᱧ ᱫᱚ᱾ ᱩᱱᱤ ᱤᱨᱤᱞᱤᱧ ᱠᱚᱲᱟ ᱵᱟᱹᱨᱭᱟᱹᱲᱮ ᱟᱹᱜᱩ ᱟᱠᱟᱫ ᱢᱮᱭᱟ? ᱦᱳᱭ᱾ ᱥᱟᱹᱨᱤᱢ ᱞᱟᱹᱭᱮᱜᱼᱟ? ᱦᱳᱭ᱾ ᱦᱮᱸ ᱪᱚᱝ, ᱮᱱᱟ ᱯᱩᱭᱥᱟᱹᱧ ᱮᱢᱟᱢᱟ᱾ ᱮᱱᱟ ᱦᱳᱭ, ᱵᱟᱭ ᱯᱟᱹᱛᱭᱟᱹᱜ ᱠᱟᱱᱟ, ᱩᱱᱤ ᱜᱮ ᱟᱹᱜᱩ ᱟᱠᱟᱫᱤᱧᱟᱭ᱾ ᱵᱟᱢ ᱞᱟᱹᱭᱟ ᱟᱢ ᱫᱚ ᱥᱟᱹᱨᱤ ᱠᱟᱛᱷᱟ ᱵᱟᱱᱟ? ᱥᱟᱹᱨᱤ ᱠᱟᱛᱷᱟ ᱜᱤᱧ ᱞᱟᱹᱭᱟ ᱯᱟᱨᱟ᱾ ᱟᱢ ᱰᱟᱹᱝᱨᱤ ᱥᱟᱹᱲᱤ ᱫᱚ ᱟᱹᱜᱩ ᱟᱠᱟᱫ ᱢᱮᱭᱟ, ᱚᱱᱟ ᱛᱮᱜᱮ ᱵᱟᱢ ᱞᱟᱹᱭᱮᱜᱼᱟ ᱪᱮᱫ ᱦᱚᱸ? ᱤᱧ ᱫᱚ ᱵᱟᱹᱧ ᱰᱟᱹᱝᱨᱤᱭᱟ᱾ ᱵᱟᱢ ᱰᱟᱹᱝᱨᱤᱭᱟ? ᱢᱟᱱᱮ ᱟᱢ ᱵᱤᱡᱽᱞᱤ ᱥᱟᱹᱲᱤ ᱦᱚᱸ ᱠᱩᱞᱤᱭᱮ ᱢᱮ ᱵᱮᱥ ᱵᱮᱥ ᱛᱮ, ᱵᱟᱢ ᱞᱟᱹᱭᱮᱜᱼᱟ᱾ ᱟᱢ ᱡᱟᱶᱟᱭ ᱫᱚ ᱵᱟᱭ ᱟᱹᱜᱩ ᱠᱟᱹᱫᱤᱧᱟ, ᱤᱧ ᱫᱚ ᱩᱱᱤ ᱵᱟᱹᱨᱭᱟᱹᱲᱮ ᱟᱹᱜᱩ ᱠᱟᱹᱫᱤᱧᱟ ᱯᱟᱨᱟ᱾ ᱤᱧ ᱡᱟᱶᱟᱭ ᱵᱟᱭ ᱟᱹᱜᱩ ᱟᱠᱟᱫ ᱢᱮᱭᱟ? ᱩᱦᱩᱸ, ᱵᱟᱝ᱾ ᱩᱱᱤ ᱤᱨᱤᱞᱤᱧ ᱠᱚᱲᱟᱭ ᱟᱹᱜᱩ ᱟᱠᱟᱫ ᱢᱮᱭᱟ? ᱦᱳᱭ, ᱩᱱᱤ ᱤᱨᱤᱞᱤᱧ ᱠᱚᱲᱟᱭ ᱟᱹᱜᱩ᱾ ᱦᱟᱯᱮ ᱛᱚᱵᱮ ᱦᱮᱡ ᱞᱮᱱ ᱜᱮᱠᱤᱱ, ᱦᱟᱯᱮ ᱥᱮ᱾ ᱛᱤᱱᱟᱹᱜ ᱥᱟᱹᱨᱤ ᱠᱟᱛᱷᱟ ᱵᱤᱱ ᱞᱟᱹᱭᱟ᱾ ᱱᱩᱭ, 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 ᱱᱩᱭ᱾ ᱱᱩᱭ, ᱱᱩᱭ ᱥᱮᱴᱮᱨ ᱱᱟᱭ, ᱱᱩᱭ ᱥᱮᱴᱮᱨ ᱱᱟᱭ᱾ ᱪᱮᱫ ᱪᱤᱠᱟᱹᱭᱮᱱᱟ? ᱟᱢ ᱱᱩᱭ ᱵᱩᱡᱷᱟᱹᱣᱟᱭ ᱢᱮ᱾ ᱱᱩᱭ ᱪᱮᱫ ᱠᱷᱟᱹᱛᱤᱨ ᱮ ᱦᱮᱡ ᱟᱠᱟᱱᱟ ᱱᱚᱰᱮ? ᱪᱮᱫ ᱮ ᱪᱤᱠᱟᱹᱭᱮᱫ ᱛᱟᱦᱮᱸᱫ? ᱟᱢ ᱦᱤᱞᱤ ᱞᱟᱹᱭᱮᱜᱼᱟᱭ, ᱤᱧ ᱱᱩᱭ ᱯᱟᱨᱟᱧ ᱟᱹᱜᱩ ᱠᱮᱫᱮᱭᱟ, ᱱᱚᱰᱮᱧ ᱫᱩᱲᱩᱵ ᱦᱚᱴᱚ ᱠᱟᱫᱮᱭᱟ᱾ ᱦᱮᱴ, ᱟᱯᱮᱭᱟᱜ ᱱᱤᱭᱟᱹ ᱢᱟ ᱡᱟᱦᱟᱱ ᱜᱮ᱾ ᱥᱟᱹᱨᱤ ᱠᱟᱛᱷᱟ ᱞᱟᱹᱭ ᱢᱮ, ᱟᱢ ᱫᱟᱫᱟᱭ ᱟᱹᱜᱩ ᱠᱟᱫᱮᱭᱟ ᱥᱮ ᱚᱠᱚᱭ ᱟᱹᱜᱩ ᱠᱟᱫᱟ? ᱢᱟ ᱞᱟᱹᱭ ᱢᱮ᱾ ᱤᱭᱟ, ᱚᱠᱚᱭ ᱟᱹᱜᱩ? ᱤᱧᱟᱜ ᱠᱟᱹᱢᱤ ᱟᱹᱣᱨᱤᱧ ᱪᱟᱵᱟᱭ ᱨᱮᱜᱮ ᱟᱢ ᱫᱚ ᱦᱟᱸᱰᱮᱢ ᱜᱚᱦᱟᱲ ᱟᱹᱜᱩ ᱠᱟᱫᱮᱭᱟ᱾ ᱟᱢ ᱫᱚ ᱠᱟᱹᱢᱤ ᱟᱹᱣᱨᱤᱢ ᱪᱟᱵᱟᱭᱟ? ᱭᱟ, ᱠᱟᱹᱢᱤ ᱟᱹᱣᱨᱤᱧ ᱪᱟᱵᱟᱭᱟ᱾ ᱮᱱᱟᱝ ᱡᱟᱥᱴ ᱤᱧ ᱨᱩᱣᱟᱹᱲ ᱠᱟᱱ ᱛᱟᱦᱮᱱ ᱚᱱᱟ ᱠᱮᱱᱟᱞ ᱫᱷᱟᱨᱮ ᱥᱮᱫ᱾ ᱟᱢ ᱫᱚᱢ ᱜᱚᱦᱚᱲ ᱟᱹᱜᱩ ᱜᱚᱫ ᱠᱤᱫᱤᱧᱟ᱾ ᱟᱨ ᱤᱧ ᱫᱩᱧ ᱞᱟᱹᱭᱮᱜᱼᱟ ᱯᱟᱞᱮᱢ ᱟᱹᱨᱩᱵ ᱯᱷᱟᱨᱪᱟᱭᱮᱱᱟ᱾ ᱦᱮᱥ᱾ ᱦᱮᱥ᱾ ᱵᱟ, ᱪᱮᱫ ᱪᱤᱠᱟᱹᱭᱮᱱᱟ? ᱟᱢ ᱱᱚᱰᱮ ᱠᱟᱛᱷᱟ ᱢᱟᱲᱟᱝ ᱱᱚᱰᱮ ᱯᱩᱨᱟᱹᱯᱩᱨᱤ ᱟᱢ ᱟᱞᱮ ᱱᱚᱰᱮ ᱥᱚᱢᱟᱫᱷᱟᱱ ᱦᱚᱴᱚ ᱠᱟᱜ ᱛᱟᱞᱮ ᱢᱮ, ᱤᱱᱟᱹ ᱯᱚᱨᱮᱢ ᱪᱟᱞᱟᱜᱼᱟ᱾ ᱪᱮᱫ ᱪᱤᱠᱟᱹ ᱟᱠᱟᱱᱟ? ᱢᱟᱱᱮ ᱱᱩᱭᱟᱜ ᱠᱟᱛᱷᱟ ᱵᱩᱡᱷᱟᱹᱣ ᱢᱮ, ᱱᱩᱭᱮ ᱨᱟᱹᱜᱤᱭᱟᱭ ᱠᱟᱱᱟ, ᱱᱩᱭᱮ ᱞᱟᱹᱭᱮᱜᱼᱟᱭ ᱤᱧ ᱱᱩᱭᱤᱧ ᱟᱹᱜᱩ ᱠᱟᱫᱮᱭᱟ᱾ ᱱᱩᱭᱮ ᱢᱮᱱᱟ ᱟᱢ ᱱᱩᱭᱮᱢ ᱟᱹᱜᱩ ᱠᱟᱫᱮᱭᱟ᱾ ᱢᱟᱱᱮ ᱱᱩᱭ ᱟᱢ, ᱦᱟᱯᱮ, ᱤᱧ ᱯᱟᱜᱽᱞᱟ ᱜᱤᱧ ᱵᱩᱡᱷᱟᱹᱣ ᱪᱟᱵᱟ ᱠᱮᱫ᱾ ᱢᱟᱱᱮ ᱱᱩᱭᱮ ᱢᱮᱱᱮᱜᱼᱟᱭ, ᱦᱚᱸ᱾ ᱤᱧ ᱱᱩᱭᱤᱧ ᱟᱹᱜᱩ ᱠᱟᱫᱮᱭᱟ᱾ ᱢᱮᱱᱠᱷᱟᱱ ᱱᱩᱭᱮ ᱢᱮᱱᱮᱜᱼᱟᱭ, ᱱᱩᱭᱮ ᱢᱮᱛᱟᱭ ᱠᱟᱱᱟᱭ, ᱤᱧ ᱫᱚ, ᱱᱩᱭ ᱫᱚ ᱵᱟᱭ ᱟᱹᱜᱩ ᱠᱟᱫᱤᱧᱟ᱾ ᱭᱟᱢ ᱵᱩᱡᱷᱟᱹᱣ ᱞᱮᱜᱼᱟ ᱥᱮ ᱵᱟᱝᱟ? ᱵᱩᱡᱷᱟᱹᱣ ᱠᱮᱫ᱾ ᱤᱭᱟ, ᱱᱩᱭ ᱫᱚ ᱵᱟᱭ ᱟᱹᱜᱩ ᱠᱟᱫᱮᱭᱟ, ᱤᱧ ᱱᱩᱭ ᱫᱚᱧ ᱟᱹᱜᱩ, ᱭᱟ, ᱦᱳᱭ᱾ ᱨᱚᱯᱚᱲ ᱠᱟᱱ ᱛᱟᱦᱮᱸ ᱞᱤᱧ, ᱵᱩᱡᱷᱟᱹᱣᱮᱜᱼᱟ? ᱦᱳᱭ᱾ ᱵᱟᱹᱲ ᱵᱩᱴᱟᱹ ᱨᱮᱞᱤᱧ ᱨᱚᱯᱚᱲ ᱠᱟᱱ ᱛᱟᱦᱮᱸ, ᱤᱧ ᱫᱟᱫᱟ ᱦᱚᱨᱚᱵᱚᱨᱚᱭ ᱪᱟᱞᱟᱣᱮᱱᱟ᱾ ᱦᱳᱭ᱾ ᱦᱚᱨᱚᱵᱚᱨᱚᱭ ᱪᱟᱞᱟᱣᱮᱱᱟ ᱡᱟᱦᱟᱸ ᱞᱮᱠᱟ, ᱦᱳᱭ᱾ ᱢᱟᱱᱮ ᱢᱤᱛᱟᱹᱧ ᱠᱟᱱᱟ, "ᱫᱮᱞᱟ, ᱫᱮᱞᱟ", ᱢᱟᱱᱮ ᱥᱟᱹᱨᱫᱤ ᱞᱤᱧ ᱨᱚᱯᱚᱲ ᱠᱟᱱᱟ᱾ ᱦᱳᱭ᱾ ᱥᱟᱹᱨᱫᱤ ᱞᱤᱧ ᱨᱚᱯᱚᱲ ᱠᱟᱱᱟ, ᱤᱧ ᱫᱟᱫᱟᱭ ᱪᱟᱞᱟᱣᱮᱱᱟ, "ᱫᱮᱞᱟ, ᱫᱮᱞᱟ, ᱟᱢ ᱦᱤᱨᱤ ᱞᱟᱝ ᱯᱟᱸᱡᱟ ᱟᱹᱜᱩᱭᱮᱭᱟ᱾ ᱤᱧᱟᱹᱜ ᱪᱩᱞᱦᱟᱹ ᱨᱮ ᱥᱮᱸᱜᱮᱞ ᱵᱟᱭ ᱡᱩᱞᱩᱜ ᱠᱟᱱᱟ, ᱠᱷᱟᱹᱞᱤ ᱛᱚᱨᱚᱡ ᱜᱮᱛᱤᱧ ᱩᱰᱟᱹᱜ ᱠᱟᱱᱟ᱾ ᱦᱳᱭ, ᱦᱳᱭ᱾ ᱫᱟᱠᱟ ᱵᱟᱝ ᱤᱥᱤᱱᱚᱜᱼᱟ, ᱤᱧ ᱪᱮᱫ ᱤᱧ ᱡᱚᱢᱟ?" ᱥᱟᱞᱟ, ᱟᱹᱞᱤᱧᱟᱜ ᱥᱤᱨᱤᱭᱟᱥ ᱨᱚᱯᱚᱲ ᱵᱮᱲᱟ ᱨᱮ ᱟᱫᱚ ᱱᱩᱭ ᱫᱚ ᱟᱫᱚ ᱟᱹᱜᱩ ᱠᱟᱛᱮ ᱟᱫᱚ ᱫᱟᱠᱟ ᱠᱚ ᱪᱚᱸᱫᱟ ᱟᱫ ᱵᱤᱱᱟ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱱᱩᱭ ᱫᱚ ᱫᱟᱠᱟ ᱪᱚᱸᱫᱟ ᱞᱟᱹᱜᱤᱫ ᱫᱚ ᱵᱟᱹᱞᱤᱧ ᱟᱹᱜᱩ ᱠᱟᱫᱮᱭᱟ᱾ ᱱᱩᱭ ᱫᱚ ᱤᱧᱤᱧ ᱵᱩᱡᱷᱟᱹᱣᱮ ᱠᱟᱱᱟ, ᱦᱟᱯᱮ, ᱟᱢ ᱛᱷᱤᱨᱚᱜ ᱢᱮ᱾ ᱦᱟᱯᱮ, ᱥᱟᱦᱟ ᱧᱚᱜᱚᱜ ᱢᱮ, ᱦᱟᱯᱮ, ᱞᱟᱴᱷᱟ ᱢᱮ, ᱦᱟᱯᱮ᱾ ᱱᱩᱭ ᱫᱚ ᱚᱸᱰᱮ ᱡᱮ ᱠᱤᱱ ᱨᱚᱯᱚᱲ ᱠᱟᱱ ᱛᱟᱦᱮᱸᱫ ᱫᱚ ᱱᱩᱠᱤᱱ, ᱤᱱᱟᱹ ᱚᱠᱛᱚ ᱨᱮ ᱱᱩᱭ ᱴᱷᱮᱱᱤᱧ ᱪᱟᱞᱟᱣᱮᱱᱟ ᱯᱟᱱᱛᱮ ᱯᱟᱱᱛᱮ ᱛᱮ᱾ ᱱᱩᱭ ᱡᱚᱠᱷᱚᱱᱮ ᱞᱟᱹᱭᱮᱜᱼᱟ, "ᱤᱧ ᱫᱚ ᱵᱟᱹᱧ ᱥᱮᱱᱚᱜᱼᱟ", ᱪᱮᱫᱟᱜ ᱥᱮ ᱛᱮᱦᱮᱧ ᱫᱚ ᱱᱩᱭ ᱦᱟᱸᱜ ᱮ ᱦᱚᱦᱚ ᱠᱟᱣᱫᱮᱭᱟ ᱡᱚᱠᱷᱚᱱ, ᱟᱹᱠᱤᱱ ᱚᱠᱟ ᱥᱮᱫ ᱪᱚᱠᱤᱱ ᱪᱟᱞᱟᱜᱼᱟ ᱢᱮᱱᱛᱮ ᱵᱟᱡᱟᱨ ᱥᱮᱱ ᱫᱟᱬᱟᱱ ᱠᱤᱱ ᱢᱚᱱᱮ ᱞᱮᱜᱼᱟ᱾ ᱤᱧᱤᱧ ᱢᱮᱛᱟᱭ ᱠᱟᱱᱟ, "ᱵᱟᱡᱟᱨ ᱥᱮᱱ ᱫᱚ ᱟᱞᱚᱵᱤᱱ ᱪᱟᱞᱟᱜᱼᱟ, ᱛᱮᱦᱮᱧ ᱫᱚ ᱜᱟᱯᱟ ᱥᱮᱱᱚᱜ ᱵᱤᱱ, ᱛᱮᱦᱮᱧ ᱫᱚ ᱠᱟᱹᱴᱤᱡ ᱟᱢ ᱦᱤᱞᱤ ᱯᱟᱸᱡᱟ ᱞᱟᱝ ᱥᱮᱱᱚᱜᱼᱟ᱾" ᱟᱫᱚ ᱱᱩᱭᱮ ᱞᱟᱹᱭᱮᱫᱼᱟᱭ, "ᱛᱚ ᱤᱧ ᱜᱮᱥᱮᱧ ᱥᱮᱱᱚᱜᱼᱟ, ᱱᱩᱭ ᱞᱟᱝ ᱪᱤᱠᱟᱹᱭᱮᱭᱟ? ᱱᱩᱭ ᱡᱮ ᱚᱲᱟᱜ ᱠᱷᱚᱱᱟᱜ ᱚᱰᱚᱠ ᱦᱮᱡ ᱟᱠᱟᱱᱟᱭ, ᱱᱩᱭ ᱢᱟ ᱛᱟᱨᱟᱥᱤᱧ ᱩᱛᱟᱹᱨᱮ ᱨᱩᱣᱟᱹᱲᱟᱭ᱾" ᱦᱮᱸ᱾ ᱟᱫᱚ ᱤᱧ ᱜᱤᱧ ᱢᱮᱛᱟᱭ ᱠᱟᱱᱟ, "ᱴᱷᱤᱠ ᱜᱮᱭᱟ, ᱟᱢ ᱱᱚᱰᱮ ᱯᱟᱨᱠᱚᱢ ᱨᱮ ᱜᱤᱛᱤᱡ ᱦᱟᱛᱟᱲᱚᱜ ᱢᱮ᱾ ᱦᱮᱸ᱾ ᱟᱹᱞᱤᱧ ᱞᱤᱧ ᱦᱤᱡᱩᱜᱼᱟ ᱦᱟᱸᱜ᱾ ᱟᱹᱞᱤᱧ ᱞᱤᱧ ᱦᱤᱡᱩᱜᱼᱟ᱾ ᱟᱫᱚ ᱦᱟᱸᱜ ᱟᱹᱵᱤᱱ ᱪᱟᱞᱟᱜ ᱵᱤᱱ ᱵᱟᱡᱟᱨ ᱥᱮᱫ᱾" ᱥᱟᱹᱨᱤᱢ ᱞᱟᱹᱭᱟ ᱛᱚ? ᱥᱟᱹᱨᱤ ᱠᱟᱛᱷᱟ ᱵᱟ ᱩᱱᱤ ᱪᱮᱫᱟᱜ? ᱟᱢ ᱜᱮᱢ ᱟᱹᱜᱩ ᱟᱠᱟᱫᱮᱭᱟ ᱛᱚ? ᱤᱭᱟᱹ, ᱤᱧ ᱩᱛᱟᱹᱨ ᱜᱤᱧ ᱟᱹᱜᱩ ᱟᱠᱟᱫᱮᱭᱟ, ᱤᱧ ᱟᱢ ᱫᱟᱫᱟ ᱫᱚ ᱵᱟᱭ ᱟᱹᱜᱩ ᱟᱠᱟᱫᱮᱭᱟ ᱛᱚ? ᱵᱟᱝ, ᱵᱟᱝ᱾ ᱤᱭᱟᱹ, ᱤᱧ ᱫᱟᱫᱟ ᱫᱚ ᱵᱟᱝᱟ, ᱤᱧ ᱜᱮ ᱵᱟᱹᱲ ᱵᱩᱴᱟᱹ ᱠᱷᱚᱱ ᱥᱚᱡᱷᱮ ᱱᱚᱰᱮ ᱞᱮ ᱟᱹᱜᱩ ᱦᱚᱴᱚ ᱠᱟᱫᱮᱭᱟ᱾ ᱟᱢ ᱞᱚᱜᱚᱱ ᱤᱫᱤ ᱠᱟᱛᱮ ᱪᱟᱞᱟᱜ ᱢᱮ ᱛᱚ᱾ ᱪᱚ, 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 ᱪᱚᱞᱚ, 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 ᱪᱚᱞᱚ᱾ ᱪᱮᱫ ᱞᱮᱠᱟ ᱪᱚᱢ ᱥᱚ ᱠᱟᱱᱟ, ᱤᱧ ᱫᱚ ᱵᱟᱹᱧ ᱪᱟᱞᱟᱜᱼᱟ᱾ ᱤᱭᱟᱹ, ᱤᱭᱟᱹ, ᱪᱚᱞᱚ ᱞᱟᱝ ᱪᱟᱞᱟᱜᱼᱟ᱾ ᱜᱚᱦᱚᱲᱮ ᱢᱮ᱾ ᱦᱟᱯᱮ, ᱤᱧ ᱟᱹᱨᱩᱵ ᱥᱟᱹᱵᱤᱧᱟ᱾ ᱟᱢ ᱫᱚ ᱪᱮᱫ ᱞᱮᱠᱟ ᱪᱚᱢ ᱥᱚ ᱟᱸᱡᱚᱢ ᱢᱮ, ᱟᱸᱡᱚᱢ ᱢᱮ, ᱱᱚᱰᱮ ᱡᱩᱫᱤ ᱟᱢᱮᱢ ᱛᱟᱦᱮᱱᱟ, ᱤᱧ ᱦᱤᱞᱤ ᱯᱩᱨᱟᱹ ᱨᱟᱪᱟ ᱛᱮ 12 ᱵᱟᱡᱟᱣ ᱢᱮ᱾ ᱛᱚᱵᱮ? ᱟᱢ ᱞᱟᱜᱮ ᱯᱟᱸᱡᱟᱧ ᱢᱮ ᱥᱮ, ᱦᱤᱡᱩᱜ ᱢᱮ᱾ ᱞᱟᱜᱮ ᱦᱤᱡᱩᱜ ᱢᱮ, ᱤᱧ ᱯᱟᱹᱪᱷᱞᱟᱹ ᱯᱟᱹᱪᱷᱞᱟᱹ ᱛᱮ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱮᱠᱫᱚᱢ ᱵᱩᱡᱷᱟᱹᱣ ᱠᱮᱜᱼᱟ ᱛᱚ? ᱦᱳᱭ, ᱵᱩᱡᱷᱟᱹᱣ ᱠᱮᱜᱼᱟ᱾ ᱫᱮᱞᱟ ᱚᱲᱟᱜ ᱥᱮᱱ᱾ ᱪᱚᱞᱚ, ᱪᱚᱞᱚ᱾ ᱵᱟᱯ ᱨᱮ, ᱱᱩᱱ ᱢᱟᱨᱟᱝ ᱴᱮᱱᱥᱚᱱ ᱛᱤᱥ ᱨᱮᱦᱚᱸ ᱵᱟᱹᱧ ᱧᱮᱞᱟᱱ ᱛᱟᱦᱮᱸᱜᱼᱟ᱾ ᱭᱟ, ᱱᱩᱭ ᱦᱚᱸ ᱵᱟᱭ ᱵᱩᱡᱷᱟᱹᱜ ᱠᱟᱱᱟ, ᱱᱩᱭ ᱦᱚᱸ ᱵᱟᱭ ᱵᱩᱡᱷᱟᱹᱜ ᱠᱟᱱᱟ᱾ ᱛᱟᱞᱟ ᱫᱚᱨᱭᱟ ᱨᱮ ᱛᱤᱸᱜᱩ ᱠᱟᱛᱮ ᱤᱧ ᱫᱩᱧ ᱩᱱᱩᱢ ᱜᱩᱡᱩᱜ ᱠᱟᱱᱟ᱾ ᱦᱟᱯᱮᱧ ᱪᱟᱞᱟᱣ ᱞᱮᱱ᱾ ᱪᱮᱞᱟ ᱵᱷᱩᱣᱟᱹ ᱫᱟ, ᱱᱚᱰᱮᱢ ᱪᱷᱩᱴᱟᱹᱣ ᱟᱠᱟᱱ ᱛᱟᱞᱟᱝᱟ ᱵᱟ? ᱭᱟ, ᱦᱳᱭ, ᱦᱳᱭ, ᱠᱟᱹᱴᱤᱡ ᱪᱷᱩᱴᱟᱹᱣ ᱵᱟᱲᱟ ᱦᱩᱭ ᱟᱠᱟᱱᱟ, ᱵᱩᱡᱷᱟᱹᱣ᱾ ᱟᱪᱪᱷᱟ᱾ ᱟᱫᱚ ᱪᱮᱫ ᱮᱢ ᱪᱤᱠᱟᱹᱭᱟ, ᱯᱷᱟᱸᱠᱟ ᱦᱤᱱᱟᱹᱧᱟ ᱥᱮ ᱵᱮᱠᱟᱨ, ᱚᱱᱟ ᱠᱷᱟᱹᱛᱤᱨ ᱤᱧ ᱪᱷᱩᱴᱟᱹᱣ ᱵᱟᱲᱟ ᱟᱠᱟᱱᱟ᱾ ᱯᱷᱟᱸᱠᱟ? ᱦᱳᱭ᱾ ᱭᱟ, ᱦᱮᱱᱟᱝ ᱫᱷᱟᱨᱟ ᱜᱮᱢ ᱯᱷᱳᱱ ᱧᱚᱜ ᱞᱮᱫ ᱫᱚ ᱪᱮᱛᱟ ᱤᱧ ᱴᱷᱮᱱ? ᱭᱟ, ᱵᱟᱡᱟᱨ ᱪᱟᱞᱟᱜ ᱠᱟᱛᱷᱟ ᱪᱮᱛᱟ? ᱚᱱᱟ ᱠᱟᱛᱷᱟ ᱢᱟᱧ ᱦᱤᱲᱤᱧ ᱠᱟᱜᱼᱟ᱾ ᱴᱷᱤᱠ ᱠᱟᱛᱷᱟᱢ ᱞᱟᱹᱭ ᱠᱮᱜᱼᱟ᱾ ᱦᱳᱭ, ᱦᱳᱭ, ᱵᱟᱡᱟᱨ ᱪᱮᱫ ᱞᱟᱝ ᱪᱤᱠᱟᱹᱭᱟ ᱵᱟᱡᱟᱨ ᱨᱮ ᱫᱟᱫᱟ? ᱵᱟᱡᱟᱨ ᱪᱟᱞᱟᱜ ᱠᱟᱛᱷᱟᱧ ᱞᱟᱹᱭᱟᱢ ᱠᱟᱱ ᱛᱟᱦᱮᱸᱜᱼᱟ, ᱱᱚᱣᱟ ᱠᱷᱟᱹᱛᱤᱨ ᱠᱟᱹᱴᱤᱡ ᱮᱢ ᱜᱚᱲᱚ ᱠᱤᱧᱟ ᱦᱩᱱᱟᱹᱝ᱾ ᱵᱩᱡᱷᱟᱹᱣ ᱥᱮ? ᱦᱳᱭ᱾ ᱜᱚᱲᱚ ᱫᱚ ᱱᱚᱣᱟ ᱠᱷᱟᱹᱛᱤᱨ, ᱟᱢ ᱦᱤᱞᱤ ᱦᱚᱞᱟ ᱜᱮᱞᱟᱝ ᱟᱹᱜᱩ ᱠᱟᱫᱮᱭᱟ᱾ ᱟᱹᱜᱩ ᱩᱱᱤ ᱠᱟᱫᱮᱭᱟ᱾ ᱟᱹᱲᱤᱥ ᱟᱹᱯᱲᱤᱥ ᱦᱮᱱᱟᱜ ᱛᱟᱭ ᱜᱮᱭᱟ᱾ ᱦᱚᱸ, ᱢᱮᱱᱟᱜᱼᱟ᱾ ᱟᱫᱚ ᱵᱟᱡᱟᱨ ᱥᱮᱱ ᱪᱟᱞᱟᱣ ᱞᱮᱱᱠᱷᱟᱱ, ᱦᱳᱭ᱾ ᱦᱟᱱᱟ ᱱᱟᱣᱟ ᱠᱟᱹᱴᱤᱡ ᱤᱧ ᱡᱚᱢ ᱦᱚᱪᱚ ᱠᱮᱭᱟ᱾ ᱥᱤᱵᱤᱞ ᱥᱤᱵᱤᱞ ᱞᱟᱹᱰᱩ ᱠᱚ ᱡᱟᱦᱟᱱᱟᱜ ᱠᱚ᱾ ᱤᱱᱟᱹ ᱯᱚᱨᱮ ᱥᱟᱹᱲᱤ ᱢᱤᱫᱴᱮᱱ ᱜᱟᱱᱤᱧ ᱠᱤᱨᱤᱧ ᱠᱮᱭᱟ᱾ ᱤᱱᱟᱹ ᱠᱷᱟᱱ ᱜᱮ ᱢᱚᱱᱮ ᱢᱟ ᱠᱩᱥ᱾ ᱢᱚᱱᱮ ᱨᱟᱹᱥᱠᱟᱹ ᱠᱚᱜ ᱛᱟᱭᱟ᱾ ᱤᱧ ᱫᱩᱧ ᱢᱮᱱᱟ ᱟᱞᱟᱝ ᱮᱠᱞᱟ ᱜᱮ ᱵᱟᱡᱟᱨ ᱫᱚᱞᱟᱝ ᱪᱟᱞᱟᱜ ᱞᱟᱹᱜᱤᱫ᱾ ᱵᱟᱝᱟ, ᱟᱢ ᱦᱚᱸᱞᱮ ᱪᱟᱞᱟᱜ ᱜᱮᱭᱟ, ᱢᱚᱱᱮ ᱠᱷᱩᱥ ᱵᱟᱠᱷᱨᱟ ᱜᱮ ᱩᱱᱤ ᱫᱚᱧ ᱤᱫᱤ ᱛᱚᱨᱟᱭ ᱠᱟᱱᱟ, ᱵᱩᱡᱷᱟᱹᱣ ᱥᱮ? ᱚᱱᱟ ᱜᱮᱢ ᱜᱚᱲᱚ ᱟᱹᱞᱤᱧ ᱠᱮᱭᱟ᱾ ᱟᱪᱪᱷᱟ, ᱴᱷᱤᱠ ᱜᱮᱭᱟ, ᱜᱚᱲᱚ ᱟᱵᱤᱱᱟᱹᱧ ᱫᱚ᱾ ᱟᱹᱰᱤ ᱪᱤᱱᱛᱟ ᱨᱮᱢ ᱯᱟᱲᱟᱣ ᱠᱤᱫᱤᱧ ᱫᱚ, ᱤᱧ ᱫᱩᱧ ᱢᱮᱱᱟ ᱯᱟᱞᱮ ᱟᱞᱟᱝ ᱮᱠᱞᱟ ᱜᱮ᱾ ᱵᱟᱝᱟ, ᱮᱠᱞᱟ ᱫᱚ ᱵᱟᱝᱟ, ᱤᱧ ᱦᱤᱞᱤ ᱞᱟᱝ ᱤᱫᱤ ᱛᱚᱨᱟᱭᱟ ᱛᱚᱵᱮ᱾ ᱦᱳᱭ, ᱦᱳᱭ᱾ ᱤᱧᱤᱧ ᱥᱚᱡᱽ ᱵᱟᱲᱟᱜ ᱠᱟᱱᱟ ᱛᱚᱵᱮ, ᱫᱩ ᱥᱚᱡᱽ ᱠᱟᱛᱮ ᱦᱤᱡᱩᱜ ᱛᱟᱞᱟᱝ ᱢᱮ᱾ ᱵᱟᱝ, ᱚᱱᱠᱟ ᱫᱚ ᱵᱟᱭ ᱜᱟᱱᱚᱜ ᱠᱟᱱᱟ᱾ ᱛᱚᱵᱮ? ᱟᱹᱵᱤᱱ ᱫᱚ ᱱᱟᱦᱟᱜ ᱤᱧ ᱦᱤᱞᱤ ᱥᱟᱞᱟᱜ ᱜᱩᱭᱩᱨ ᱜᱩᱭᱩᱨ ᱢᱟᱱᱮ ᱰᱮᱸᱰᱮ ᱩᱯᱤ ᱞᱮᱠᱟ ᱱᱟᱦᱟᱜ ᱵᱤᱱ ᱫᱟᱬᱟᱱᱟ᱾ ᱟᱫᱚ ᱚᱠᱚᱭ ᱥᱟᱞᱟᱜ ᱤᱧ ᱫᱟᱬᱟᱭᱟ? ᱭᱟ, ᱴᱷᱤᱠ ᱜᱮᱭᱟ, ᱟᱹᱵᱤᱱ ᱫᱚ ᱤᱧ ᱦᱤᱞᱤ ᱛᱮᱵᱤᱱ ᱛᱚᱵᱮ ᱪᱟᱞᱟᱜ ᱵᱤᱱ᱾ ᱭᱟ, ᱟᱢ ᱦᱚᱸ ᱜᱚᱲᱚ ᱟᱹᱞᱤᱧ ᱢᱮ᱾ ᱤᱧ ᱜᱚᱲᱚ ᱟᱹᱵᱤᱱᱟᱹᱧ ᱫᱚ᱾ ᱛᱚᱵᱮ? ᱢᱟᱱᱮ, ᱪᱮᱫ ᱤᱧ ᱞᱟᱹᱭᱮᱜᱼᱟ? ᱟᱹᱵᱤᱱ ᱫᱚ ᱱᱟᱦᱟᱜ ᱡᱳᱲ ᱡᱳᱲ ᱵᱤᱱ ᱫᱟᱬᱟᱱᱟ, ᱤᱧ ᱫᱚ ᱱᱟᱦᱟᱜ ᱤᱧ ᱮᱠᱞᱟᱜᱼᱟ᱾ ᱦᱮᱸ᱾ ᱚᱱᱟᱛᱮ ᱩᱱᱤ ᱥᱟᱸᱜᱟᱛ ᱠᱩᱲᱤ ᱛᱟᱞᱟᱝ ᱤᱫᱤ ᱛᱚᱨᱟ ᱧᱚᱜᱮᱭᱟᱹᱧ, ᱭᱟ᱾ ᱚ ᱦᱚᱸ, ᱤᱧ ᱞᱟᱹᱜᱤᱫ? ᱤᱧ ᱞᱟᱹᱜᱤᱫ ᱥᱟᱸᱜᱟᱛ ᱠᱩᱲᱤᱧ ᱤᱫᱤ ᱛᱚᱨᱟᱭᱟ᱾ ᱜᱟᱱᱚᱜ ᱜᱮᱭᱟ᱾ ᱫᱩ ᱛᱚᱵᱮ ᱩᱱᱤ ᱛᱮᱵᱤᱱ ᱦᱤᱡᱩᱜ ᱵᱤᱱ, ᱟᱹᱞᱤᱧ ᱱᱚᱛᱮ ᱠᱷᱚᱡ ᱞᱤᱧ ᱚᱰᱚᱠ ᱥᱮᱱᱚᱜ ᱠᱟᱱᱟ᱾ ᱴᱷᱤᱠ ᱜᱮᱭᱟ, ᱤᱧᱤᱧ ᱯᱷᱳᱱᱟᱭ ᱠᱟᱱᱟ, ᱦᱮᱸ? ᱦᱚᱸ᱾ ᱯᱷᱳᱱᱟᱭ ᱠᱟᱹᱱᱟᱹᱧ, ᱨᱮᱰᱤ ᱦᱚᱪᱚᱭᱟᱹᱧ, ᱛᱟᱨᱯᱚᱨᱮ, ᱦᱳᱭ, ᱟᱹᱵᱤᱱ ᱫᱚ ᱱᱟᱦᱟᱜ ᱯᱟᱞᱮ ᱜᱟᱹᱰᱤᱢ ᱚᱰᱚᱠᱟ? ᱵᱟᱝᱟ, ᱵᱟᱝᱟ, ᱥᱟᱭᱠᱮᱞ ᱛᱮᱞᱤᱧ ᱪᱟᱞᱟᱜᱼᱟ᱾ ᱥᱟᱭᱠᱮᱞ ᱛᱮᱵᱤᱱ ᱪᱟᱞᱟᱜᱼᱟ? ᱥᱟᱭᱠᱮᱞ ᱛᱮᱞᱤᱧ ᱪᱟᱞᱟᱜᱼᱟ᱾ ᱥᱟᱭᱠᱮᱞ ᱢᱟ ᱱᱟᱦᱟᱜ ᱵᱟᱹᱪᱩᱜᱼᱟ᱾ ᱟᱫᱚ ᱟᱢ ᱫᱚ ᱜᱟᱹᱰᱤ ᱛᱮ ᱥᱮᱱᱚᱜ ᱢᱮ᱾ ᱭᱟ, ᱰᱟᱺᱜᱩᱣᱟᱹ ᱠᱩᱲᱤᱧ ᱤᱫᱤᱭᱮᱭᱟ᱾ ᱥᱟᱭᱠᱮᱞ ᱛᱮ ᱵᱟᱭ ᱡᱩᱛᱟᱹᱜ ᱠᱟᱱ ᱵᱟᱭ ᱡᱩᱛᱟᱹᱜᱼᱟ, ᱟᱢ ᱫᱚ ᱜᱟᱹᱰᱤ ᱛᱮᱜᱮ ᱥᱮᱱᱚᱜ ᱢᱮ, ᱟᱹᱞᱤᱧ ᱫᱚ ᱥᱟᱭᱠᱮᱞ ᱛᱮᱜᱮ ᱞᱤᱧ ᱥᱮᱱᱚᱜᱼᱟ᱾ ᱴᱷᱤᱠ ᱜᱮᱭᱟ, ᱴᱷᱤᱠ ᱜᱮᱭᱟ, ᱤᱧ ᱫᱚ ᱛᱚᱵᱮ ᱜᱟᱹᱰᱤ ᱤᱫᱤ ᱠᱟᱛᱮ, ᱩᱱᱤ ᱥᱟᱸᱜᱟᱛ ᱠᱩᱲᱤ ᱤᱫᱤ ᱠᱟᱛᱮᱧ ᱪᱟᱞᱟᱜ ᱠᱟᱱᱟ᱾ ᱦᱚᱸ᱾ ᱟᱹᱵᱤᱱ ᱫᱚ ᱢᱟ ᱫᱚᱛᱚ ᱠᱚ ᱵᱚᱫᱚᱞ ᱵᱟᱲᱟᱜ ᱢᱮ ᱛᱟᱞᱟᱝ, ᱦᱮᱸ? ᱱᱮᱸᱰᱮ ᱫᱚ ᱪᱮᱫ ᱜᱟᱹᱰᱤ ᱠᱚᱫᱚ? ᱤᱧ ᱫᱚ ᱥᱟᱭᱠᱮᱞ ᱛᱤᱧ ᱪᱟᱞᱟᱜᱼᱟ᱾ ᱟᱢ ᱛᱟᱞᱟᱝ ᱫᱚᱛᱚ ᱠᱚ ᱪᱮᱧᱡᱽ ᱵᱟᱲᱟ ᱠᱟᱛᱮ ᱤᱧ ᱦᱤᱞᱤ ᱤᱫᱤ ᱠᱟᱛᱮ ᱪᱟᱞᱟᱜ ᱢᱮ, ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ, ᱤᱧ ᱪᱟᱞᱟᱜ ᱠᱟᱹᱱᱟᱹᱧ ᱛᱚᱵᱮ᱾ ᱵᱷᱟᱜᱮᱢ ᱩᱭᱦᱟᱹᱨ ᱟᱹᱫᱤᱧᱟ, ᱤᱧ ᱫᱚᱧ ᱦᱤᱲᱤᱧ ᱞᱮᱜᱼᱟ᱾ ᱟᱢ ᱫᱚᱢ ᱞᱟᱹᱭᱟ, ᱭᱟ, ᱯᱷᱳᱱ ᱠᱮᱫ ᱛᱮ ᱚᱠᱟᱭᱮᱱᱟᱭ ᱵᱟ? ᱚᱲᱟᱜ ᱨᱤᱧ ᱠᱚᱭᱚᱜᱮᱫ ᱢᱮᱭᱟ, ᱵᱟᱹᱪᱩᱜ ᱢᱮᱭᱟ᱾ ᱮᱱᱠᱷᱟᱱ ᱤᱧ ᱦᱤᱞᱤ ᱜᱮ ᱮᱠᱞᱟ ᱚᱲᱟᱜ ᱨᱤᱧ ᱧᱮᱞ ᱦᱚᱴᱚ ᱵᱟᱲᱜᱮ ᱥᱮᱫ ᱨᱮ ᱱᱚᱛᱮᱧ ᱦᱮᱡ ᱟᱠᱟᱱ ᱛᱮ ᱱᱚᱣᱟᱧ ᱠᱚᱰᱚᱱ ᱵᱟᱲᱟᱭᱮᱫ ᱛᱟᱦᱮᱸᱫ, ᱠᱟᱹᱴᱤᱡ ᱤᱧ ᱟᱲᱟᱜ ᱠᱚ ᱧᱮᱞ ᱞᱟᱹᱜᱤᱫᱼᱟ, ᱵᱩᱡᱷᱟᱹᱣ᱾ ᱦᱳᱭ᱾ ᱟᱪᱪᱷᱟ, ᱴᱷᱤᱠ ᱜᱮᱭᱟ, ᱢᱟ ᱫᱩ, ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱯᱟᱸᱡᱟᱭ ᱵᱤᱱ, ᱯᱮᱯᱲᱟᱭ ᱠᱟᱱᱟ ᱵᱤᱱ᱾ ᱦᱮᱥ, ᱦᱮᱥ᱾ ᱡᱚᱦᱟᱨ ᱜᱮ, ᱡᱚᱦᱟᱨ ᱜᱮ, ᱢᱟᱨᱟᱝ ᱵᱩᱨᱩ, ᱡᱚᱦᱟᱨ᱾ ᱡᱚᱦᱟᱨ ᱜᱮ, ᱢᱟᱨᱟᱝ ᱵᱩᱨᱩ, ᱡᱚᱦᱟᱨ ᱜᱮ, ᱡᱚᱦᱟᱨ ᱜᱮ᱾ ᱢᱟᱨᱟᱝ ᱵᱟ, ᱟᱢ? ᱢᱟᱨᱟᱝ ᱵᱟ, ᱢᱟᱨᱟᱝ ᱵᱟ, ᱱᱚᱰᱮ ᱫᱚᱢ ᱪᱤᱠᱟᱹᱭᱮᱫᱼᱟ? ᱢᱟᱨᱟᱝ ᱵᱟ, ᱯᱟᱜᱽᱞᱟᱭᱮᱱᱟ ᱥᱮ ᱪᱮᱫ? ᱡᱚᱦᱟᱨ ᱜᱮ, ᱢᱟᱨᱟᱝ᱾ ᱢᱟᱨᱟᱝ ᱟᱭᱳ, ᱢᱟᱨᱟᱝ ᱟᱭᱳ, ᱡᱚᱦᱟᱨ ᱜᱮ, ᱡᱚᱦᱟᱨ ᱜᱮ᱾ ᱦᱟᱛᱚᱢ, ᱟᱢ ᱦᱚᱸᱢ ᱦᱮᱡ ᱟᱠᱟᱱᱟ ᱵᱟ? ᱢᱟᱨᱟᱝ ᱵᱟ, ᱪᱮᱫ ᱠᱟᱛᱷᱟ, ᱪᱮᱫ ᱦᱚᱸ ᱵᱟᱵᱮᱱ ᱞᱟᱹᱭ? ᱦᱮᱸ? ᱡᱚᱦᱟᱨ ᱜᱮ, ᱡᱚᱦᱟᱨ ᱜᱮ, ᱢᱟᱨᱟᱝ ᱭᱟ, ᱤᱧ ᱫᱟᱫᱟ ᱫᱚ ᱯᱟᱜᱽᱞᱟᱭᱮᱱᱟ᱾ ᱯᱟᱜᱽᱞᱟ? ᱚᱠᱚᱭᱟ? ᱚᱠᱚᱭ ᱯᱟᱜᱽᱞᱟ? ᱟᱪᱪᱷᱟ, ᱤᱧᱮᱢ ᱪᱤᱱᱦᱟᱹᱣᱤᱧ ᱠᱟᱱᱟ ᱥᱮ? ᱟᱢ? ᱤᱧᱮᱢ ᱪᱤᱱᱦᱟᱹᱣᱤᱧ ᱠᱟᱱᱟ ᱤᱧ? ᱟᱢ ᱢᱟ ᱟᱞᱮ ᱟᱹᱛᱩ ᱢᱟᱹᱡᱷᱤ ᱦᱟᱲᱟᱢ᱾ ᱦᱮᱸ ᱥᱮ? ᱟᱪᱪᱷᱟ, ᱱᱩᱭᱮᱢ ᱪᱤᱱᱦᱟᱹᱣᱮ ᱠᱟᱱᱟ? ᱱᱩᱭ? ᱱᱩᱭ ᱢᱟ ᱟᱞᱵᱚᱢ ᱦᱤᱨᱳᱭᱤᱱ᱾ ᱭᱟ᱾ ᱟᱨ ᱱᱩᱭᱮᱢ ᱪᱤᱱᱦᱟᱹᱣᱮ ᱠᱟᱱᱟ? ᱱᱩᱭ ᱫᱚ ᱚᱠᱚᱭ? ᱱᱩᱭ ᱢᱟ ᱤᱧ ᱟᱭᱳ ᱥᱮ ᱪᱮᱛᱟ? ᱟᱭᱳ᱾ ᱦᱮ ᱵᱷᱚᱜᱚᱵᱟᱱ᱾ ᱦᱮ ᱵᱷᱚᱜᱚᱵᱟᱱ, ᱭᱟ, ᱟᱢ ᱫᱟᱫᱟ ᱫᱚ ᱪᱤᱠᱟᱹᱭᱮᱱᱟᱭ? ᱯᱟᱜᱽᱞᱟ ᱪᱟᱵᱟᱭᱮᱱᱟᱭ ᱪᱮᱛᱟ? ᱭᱟ, ᱤᱧ ᱫᱟᱫᱟ ᱫᱚ ᱯᱟᱜᱽᱞᱟᱭᱮᱱᱟ, ᱦᱚᱲ ᱦᱚᱸ ᱵᱟᱭ ᱪᱤᱱᱦᱟᱹᱣ ᱠᱟᱱᱟ᱾ ᱡᱚᱦᱟᱨ ᱜᱮ ᱢᱟᱨᱟᱝ ᱵᱩᱨᱩ, ᱡᱚᱦᱟᱨ ᱜᱮ᱾ ᱢᱟᱨᱟᱝ ᱵᱩᱨᱩ ᱪᱮᱛᱟᱱ ᱨᱮ ᱦᱮᱱᱟᱭ᱾ ᱮ ᱢᱟᱨᱟᱝ ᱵᱟ, ᱮ ᱢᱟᱨᱟᱝ ᱵᱟ, ᱟᱸᱡᱚᱢ ᱢᱮ, ᱢᱟᱨᱟᱝ ᱵᱩᱨᱩ ᱫᱚ ᱪᱮᱛᱟᱱ ᱨᱮ ᱦᱮᱱᱟᱭᱟ᱾ ᱢᱟᱨᱟᱝ ᱟᱭᱳ, ᱟᱸᱡᱚᱢ ᱵᱤᱱ, ᱢᱟᱨᱟᱝ ᱵᱩᱨᱩ ᱪᱮᱛᱟᱱ ᱨᱮ ᱦᱮᱱᱟᱭ, ᱩᱱᱤ ᱫᱚ ᱡᱚᱛᱚ ᱦᱚᱲᱮ ᱧᱮᱞᱮᱫ ᱵᱚᱱᱟᱭ, ᱵᱩᱡᱷᱟᱹᱣ? ᱩᱱᱤ ᱧᱮᱞᱮᱫ ᱵᱚᱱᱟᱭ ᱡᱚᱛᱚ ᱦᱚᱲ᱾ ᱟᱵᱚ ᱪᱮᱫ, ᱚᱠᱟ ᱛᱩᱯᱩᱱ ᱯᱮ ᱦᱮᱡ ᱟᱠᱟᱱᱟ ᱱᱚᱰᱮ ᱵᱟ? ᱱᱚᱰᱮ ᱛᱩᱯᱩᱱ ᱯᱮ ᱦᱮᱡ ᱟᱠᱟᱱᱟ, ᱡᱚᱛᱚ ᱦᱚᱲ ᱥᱟᱶ ᱨᱮᱵᱚᱱ ᱛᱩᱯᱩᱱᱟ᱾ ᱡᱚᱦᱟᱨ᱾ ᱭᱟ, ᱱᱩᱭ ᱫᱚ᱾ ᱡᱚᱦᱟᱨ, ᱢᱟᱨᱟᱝ ᱵᱩᱨᱩ, ᱡᱚᱦᱟᱨ ᱜᱮ᱾ ᱡᱚᱦᱟᱨ ᱜᱮ ᱢᱟᱨᱟᱝ ᱵᱩᱨᱩ᱾ ᱭᱟ, ᱱᱟᱛᱮ ᱦᱤᱡᱩᱜ ᱢᱮ, ᱱᱟᱛᱮ, ᱱᱟᱛᱮ, ᱱᱟᱛᱮ᱾ ᱵᱟ, ᱱᱩᱭ ᱫᱚ ᱰᱟᱠᱛᱚᱨ ᱚᱲᱟᱜ ᱵᱚ ᱤᱫᱤᱭᱮᱭᱟ ᱥᱮ ᱚᱡᱷᱟ ᱚᱲᱟᱜ ᱵᱚ ᱤᱫᱤᱭᱮᱭᱟ? ᱤᱧ ᱪᱤᱱᱛᱟᱹ ᱜᱤᱧ ᱵᱩᱡᱷᱟᱹᱣ᱾ ᱮ ᱦᱤᱞᱤ, ᱤᱧᱟᱹᱜ ᱵᱚᱦᱚᱜ ᱨᱮ ᱢᱤᱫᱴᱟᱝ ᱵᱩᱫᱷᱤ ᱦᱮᱡ ᱟᱠᱟᱱᱟ᱾ ᱤᱧ ᱫᱟᱫᱟ ᱫᱚ ᱱᱚᱰᱮ ᱢᱟᱰ ᱟᱠᱟᱱᱟ, ᱱᱚᱣᱟ ᱫᱷᱤᱨᱤ ᱨᱮ ᱢᱟᱰ ᱟᱠᱟᱱᱟ, ᱱᱚᱣᱟ ᱫᱟᱜ ᱵᱷᱤᱛᱤᱨ ᱨᱮᱱᱟᱜ ᱫᱷᱤᱨᱤ ᱨᱮ᱾ ᱱᱩᱭᱟᱜ ᱵᱚᱦᱚᱜ ᱯᱟᱜᱽᱞᱟ ᱟᱠᱟᱱᱟ᱾ ᱤᱧ ᱴᱷᱮᱱ ᱢᱤᱫᱴᱟᱝ ᱵᱩᱫᱷᱤ ᱢᱮᱱᱟᱜᱼᱟ᱾ ᱪᱮᱫ ᱞᱮᱠᱟ ᱟᱨᱚᱢ ᱵᱩᱫᱷᱤ ᱮᱢᱟ ᱛᱚᱵᱮ ᱞᱚᱜᱚᱱᱟᱜ ᱵᱩᱫᱷᱤ ᱢᱮ᱾ ᱱᱩᱭ ᱫᱚ ᱢᱟᱰ ᱟᱠᱟᱱᱟ, ᱵᱚᱦᱚᱜ ᱨᱮ ᱢᱟᱰ ᱟᱠᱟᱱ ᱠᱷᱟᱹᱛᱤᱨ ᱨᱮ ᱱᱩᱭ ᱫᱚ ᱯᱟᱜᱽᱞᱟ ᱟᱠᱟᱱᱟ᱾ ᱟᱨ ᱫᱩᱲᱟ ᱱᱩᱭ ᱫᱚ ᱢᱟᱰ ᱦᱩᱭᱩᱜᱼᱟ, ᱚᱱᱟ ᱫᱷᱤᱨᱤ ᱛᱮᱧ ᱠᱩᱴᱟᱹᱢᱮᱭᱟ᱾ ᱭᱟ, ᱭᱟ, ᱵᱷᱟᱵᱤ, ᱭᱟ᱾ ᱡᱚᱦᱟᱨ ᱜᱮ, ᱭᱟ, ᱚᱠᱟ ᱢᱟᱨᱟᱝ ᱥᱤᱨ ᱠᱚ ᱪᱮᱫ ᱠᱚ ᱪᱤᱠᱟᱹ ᱠᱟᱱ ᱛᱟᱭᱟ, ᱟᱨᱦᱚᱸ ᱡᱩᱫᱤ ᱢᱟ ᱡᱚᱦᱟᱨ ᱜᱮ, ᱢᱟᱨᱟᱝ ᱭᱟ, ᱦᱳᱭ, ᱯᱟᱨᱟ ᱢᱟᱰ ᱠᱷᱟᱹᱛᱤᱨ ᱥᱤᱨ ᱛᱟᱭ ᱮᱯᱲᱮ ᱠᱟᱱᱟ, ᱵᱩᱡᱷᱟᱹᱣᱮᱫ ᱟᱢ? ᱦᱮᱸ᱾ ᱚᱱᱟ ᱮᱯᱲᱮ ᱠᱟᱱ ᱠᱷᱟᱹᱛᱤᱨ ᱱᱩᱭ ᱫᱚ ᱯᱟᱜᱽᱞᱟ ᱟᱠᱟᱱᱟ᱾ ᱟᱨ ᱫᱩᱲᱟ ᱱᱩᱭ ᱠᱩᱴᱟᱹᱢᱮᱭᱟ, ᱧᱮᱞᱮᱭᱟᱢ? ᱡᱚᱦᱟᱨ᱾ ᱵᱮᱥᱚᱜᱼᱟᱭ᱾ ᱥᱚᱡᱷᱮ ᱛᱮ᱾ ᱡᱚᱦᱟᱨ ᱜᱮ, ᱭᱟ, ᱵᱮᱥᱚᱜᱼᱟᱭ ᱱᱩᱭ ᱫᱚ᱾ ᱭᱟ, ᱢᱟ, ᱤᱧ ᱞᱚᱠᱟᱜ ᱠᱟᱱ ᱫᱚ᱾ ᱭᱟ, ᱢᱟ, ᱪᱤᱠᱟᱹ ᱠᱮᱫᱮᱭᱟ? ᱧᱮᱞ ᱢᱮ, ᱧᱮᱞ ᱢᱮ, ᱴᱷᱤᱠᱚᱜᱼᱟᱭ, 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 ᱧᱮᱞ ᱢᱮ᱾ ᱟᱨᱮ ᱧᱮᱞ ᱢᱮ᱾ ᱭᱟ, ᱵᱟᱹᱨᱭᱟᱹᱲ, ᱭᱟ, ᱟᱢ ᱫᱚ ᱱᱚᱰᱮ ᱫᱚᱢ ᱪᱤᱠᱟᱹᱭᱮᱫᱼᱟ? ᱭᱟ᱾ ᱮ ᱜᱚ, ᱟᱢ ᱦᱚᱸ ᱱᱚᱰᱮᱢ ᱪᱤᱠᱟᱹᱭᱮᱫᱼᱟ? ᱟᱪᱪᱷᱟ, ᱥᱮᱱᱥ ᱛᱟᱢ ᱦᱮᱡ ᱮᱱᱟ ᱥᱮ? ᱥᱮᱱᱥ? ᱳᱦᱳ, ᱭᱟᱧ ᱴᱷᱤᱠᱟᱹ ᱠᱮᱫ᱾ ᱟᱢ ᱜᱟᱹᱰᱤ ᱛᱮᱢ ᱫᱷᱚᱠᱟ ᱞᱤᱫᱤᱧᱟ ᱥᱮ? ᱭᱟ, ᱜᱟᱹᱰᱤ ᱛᱮᱢ ᱫᱷᱚᱠᱟ ᱠᱤᱫᱤᱧ ᱯᱚᱨᱮ ᱤᱧ ᱡᱚᱡᱚᱢ ᱥᱮᱱᱤᱧ ᱠᱟᱹᱴᱤ ᱠᱮᱜᱼᱟ᱾ ᱥᱚᱡᱷᱮ ᱱᱚᱰᱮᱢ ᱵᱚᱞᱚᱭᱮᱱᱟ᱾ ᱥᱤᱫᱷᱟᱹ ᱱᱚᱰᱮᱧ ᱦᱮᱡ ᱮᱱᱛᱮ ᱱᱚᱣᱟ ᱜᱟᱹᱰᱭᱟᱹ ᱨᱮ ᱯᱚᱨᱮ ᱥᱟᱭᱠᱮᱞ ᱢᱮᱥᱮᱧ ᱵᱚᱞᱚᱭᱮᱱᱟ᱾ ᱤᱱᱟᱹ ᱯᱚᱨᱮ ᱡᱮ ᱚᱠᱟᱨᱮ ᱟᱹᱰᱤ ᱰᱷᱟᱭ ᱢᱮᱱᱛᱮᱧ ᱵᱟᱡᱟᱣᱮᱱᱟ ᱵᱚᱦᱚᱜ ᱨᱮ ᱥᱮ ᱚᱠᱟᱨᱮ, ᱤᱱᱟᱹ ᱯᱚᱨᱮ ᱵᱟᱹᱧ ᱴᱷᱤᱠᱟᱹ ᱠᱟᱣᱱᱟ᱾ ᱟᱢ ᱜᱮᱥᱮ ᱜᱟᱹᱰᱤ ᱛᱮᱢ ᱦᱤᱡᱩᱜ ᱠᱟᱱ ᱛᱟᱦᱮᱸᱜᱼᱟ? ᱭᱟ, ᱦᱳᱭ, ᱤᱧ ᱩᱛᱟᱹᱨ ᱜᱮ ᱟᱫᱚ᱾ ᱟᱢ ᱪᱟᱹᱞᱩ ᱫᱚᱢ ᱵᱟᱲᱟᱭᱟ ᱥᱮ ᱵᱟᱝᱟ? ᱪᱟᱹᱞᱩᱭᱟᱢ, ᱦᱚᱲᱮᱢ ᱫᱷᱚᱠᱟ᱾ ᱭᱟ, ᱜᱚᱡ ᱠᱚᱣᱟᱢ ᱵᱟᱭᱟ᱾ ᱜᱚᱡ ᱠᱚᱣᱟᱢ᱾ ᱜᱚᱡ ᱠᱚᱣᱟᱢ ᱵᱟᱭᱟ᱾ ᱜᱚᱡ ᱠᱚᱣᱟᱢ᱾ ᱵᱟᱹᱧ ᱵᱟᱹᱜᱤᱭᱟᱢᱟ, ᱵᱟᱲᱟᱭᱟᱢ ᱥᱮ? ᱭᱟ, ᱟᱞᱚᱢ ᱫᱟᱞᱤᱧᱟ᱾ ᱵᱟᱹᱧ ᱵᱟᱹᱜᱤᱭᱟᱢᱟ᱾ ᱚᱠᱟ ᱞᱮᱠᱟᱢ ᱪᱟᱹᱞᱩᱭᱟ? ᱭᱟ, ᱫᱷᱟᱨᱮ ᱫᱷᱟᱨᱮ ᱛᱤᱧ ᱪᱟᱹᱞᱩᱭᱮᱫ ᱛᱟᱦᱮᱱ, ᱟᱢ ᱥᱚᱡᱷᱮ ᱤᱧ ᱴᱷᱮᱱᱮᱢ ᱦᱮᱡ ᱮᱱᱟ ᱟᱨ ᱛᱟᱹᱠᱤᱡ ᱤᱧ ᱠᱟᱱ ᱞᱮᱠᱟᱢ ᱵᱩᱡᱷᱟᱹᱣ ᱠᱮᱫ ᱠᱷᱟᱱ ᱥᱚᱡᱷᱮ ᱱᱚᱛᱮᱢ ᱞᱟᱜᱟ ᱠᱟᱱᱟ᱾ ᱱᱮ ᱨᱮᱧ ᱜᱚᱡ ᱠᱚᱜᱼᱟ ᱥᱮ? ᱡᱩᱫᱤ ᱛᱟᱭᱚᱢ ᱠᱚᱠᱚ ᱛᱟᱦᱮᱸ ᱠᱚᱜᱼᱟ, ᱤᱧ ᱭᱟ, ᱵᱟᱝᱟ᱾ ᱤᱧ ᱛᱟᱦᱮᱸ ᱠᱟᱱᱟ ᱢᱮᱱᱛᱮ ᱥᱮ ᱟᱢᱤᱧ ᱚᱨ ᱚᱰᱚᱠ ᱠᱮᱫ ᱢᱮᱭᱟ? ᱟᱢᱮᱢ ᱚᱨ ᱚᱰᱚᱠ ᱠᱮᱫᱤᱧᱟ? ᱟᱪᱪᱷᱟ, ᱟᱸᱡᱚᱢ ᱢᱮ ᱛᱟᱞᱟᱝ᱾ ᱢᱟᱱᱮ ᱱᱚᱰᱮ ᱠᱷᱚᱱ ᱟᱢᱮᱢ ᱚᱨ ᱚᱰᱚᱠ ᱭᱟ, ᱤᱧᱤᱧ ᱚᱨ ᱚᱰᱚᱠ ᱠᱮᱫ ᱢᱮᱭᱟ᱾ ᱢᱟᱱᱮᱢ ᱵᱟᱧᱪᱟᱣ ᱠᱤᱫᱤᱧᱟ? ᱟᱫᱚ ᱚᱠᱚᱭ ᱵᱟᱧᱪᱟᱣ ᱠᱮᱫ ᱢᱮᱭᱟ? ᱮ, ᱵᱟᱧᱪᱟᱣ ᱠᱤᱫᱤᱧᱟᱢ ᱟᱢ᱾ ᱭᱟ, ᱤᱧᱤᱧ ᱵᱟᱧᱪᱟᱣ ᱠᱮᱫ ᱢᱮᱭᱟ᱾ ᱟᱸᱡᱚᱢ ᱢᱮ, ᱡᱟᱦᱟᱸ ᱦᱩᱭᱩᱜᱟᱜ ᱢᱟ ᱦᱩᱭᱩᱜ᱾ ᱵᱟᱝ, ᱥᱟᱹᱨᱤ ᱠᱟᱛᱷᱟᱭ ᱞᱟᱹᱭ᱾ ᱦᱳᱭ ᱜᱚ, ᱟᱡ ᱜᱮ ᱜᱚᱦᱚᱲ ᱨᱟᱠᱟᱵ᱾ ᱵᱟᱧᱪᱟᱣ ᱠᱤᱫᱤᱧᱟ᱾ ᱦᱳᱭ, ᱵᱟᱧᱪᱟᱣ ᱟᱠᱟᱫ ᱢᱮᱭᱟ᱾ ᱭᱟ, ᱤᱧ ᱦᱤᱞᱤ ᱜᱮ ᱯᱨᱚᱢᱟᱬᱮᱜᱼᱟ᱾ ᱧᱮᱞ ᱢᱮ, ᱵᱟᱠᱷᱟᱱ ᱤᱧ ᱢᱟᱢ ᱢᱮᱛᱟᱹᱧᱟ, ᱛᱟᱹᱠᱤᱡ ᱠᱤᱫᱤᱧᱟᱢ, ᱟᱢ ᱜᱚᱡ ᱠᱤᱫᱤᱧᱟᱢ ᱢᱮᱱᱟ᱾ ᱦᱳᱭ, ᱭᱟ, ᱦᱳᱭ᱾ ᱤᱧ ᱦᱤᱞᱤ ᱢᱮᱱᱟ, ᱯᱨᱟᱭ ᱤᱧ ᱚᱨ ᱵᱟᱧᱪᱟᱣ ᱟᱠᱟᱫ ᱢᱮᱭᱟ᱾ ᱟᱸᱡᱚᱢ ᱢᱮ ᱛᱟᱞᱟᱝ᱾ ᱭᱟ, ᱟᱵᱚ ᱢᱟ ᱵᱟᱡᱟᱨ ᱵᱚᱱ ᱪᱟᱞᱟᱜ ᱠᱟᱱ ᱛᱟᱦᱮᱸᱫ, ᱚᱱᱟ ᱫᱚᱛᱚ ᱠᱚᱯᱮ ᱵᱮᱠᱟᱨ ᱪᱟᱵᱟ ᱠᱮᱫ ᱛᱤᱧᱟᱹ, ᱭᱟ᱾ ᱪᱮᱫ ᱤᱧ ᱪᱤᱠᱟᱹᱭᱟ ᱢᱟᱥᱮ, ᱱᱤᱛ ᱚᱠᱟᱨᱮ ᱫᱚᱛᱚ ᱠᱚᱧ ᱧᱟᱢᱟ ᱢᱟᱥᱮ? ᱚᱱᱟ ᱡᱟᱦᱟᱸ ᱟᱠᱟᱱ ᱜᱮ᱾ ᱱᱚᱣᱟ ᱠᱚᱫᱚ ᱱᱟᱜ ᱨᱚᱦᱚᱲᱚᱜ ᱜᱮᱭᱟ, ᱪᱚᱞᱚ ᱥᱮ ᱪᱟᱞᱟᱜ ᱪᱟᱞᱟᱜ ᱛᱮ᱾ ᱴᱷᱤᱠ ᱜᱮᱭᱟ᱾ ᱟᱸᱡᱚᱢ ᱢᱮ, ᱡᱟᱦᱟᱸ ᱦᱩᱭᱩᱜᱟ ᱢᱟ ᱦᱩᱭᱮᱱ ᱛᱟᱞᱟᱝ᱾ ᱵᱟᱡᱟᱨ ᱥᱮᱱ ᱨᱮ ᱡᱩᱨᱤᱢᱟᱱᱟ ᱢᱤᱭᱟᱹᱧ᱾ ᱡᱩᱨᱤᱢᱟᱱᱟ ᱢᱤᱭᱟᱹᱧ᱾ ᱡᱩᱨᱤᱢᱟᱱᱟ ᱧᱟᱢ᱾ ᱡᱩᱨᱤᱢᱟᱱᱟ ᱢᱤᱭᱟᱹᱧ᱾ ᱟᱪᱪᱷᱟ, ᱴᱷᱤᱠ ᱜᱮᱭᱟ, ᱡᱟ ᱵᱷᱩᱞ ᱟᱠᱟᱫ ᱟᱹᱧ᱾ ᱡᱩᱨᱤᱢᱟᱱᱟ᱾ ᱵᱷᱩᱞ ᱟᱠᱟᱫ ᱟᱹᱧ, ᱪᱚᱞᱚ ᱡᱩᱨᱤᱢᱟᱱᱟᱧ᱾ ᱟᱢ ᱡᱟᱦᱟᱱᱟᱜ ᱜᱮ ᱠᱤᱨᱤᱧᱟᱹᱧ ᱢᱮ, ᱵᱷᱟᱹᱜᱤ ᱧᱚᱜ ᱡᱤᱱᱤᱥ᱾ ᱵᱷᱟᱹᱜᱤ ᱧᱚᱜ? ᱢᱟᱱᱮ ᱢᱤᱴᱷᱟ ᱠᱚ, ᱥᱯᱨᱟᱭᱤᱴ ᱠᱚ, ᱡᱟᱦᱟᱱᱟᱜ ᱜᱮ ᱫᱟᱢ ᱫᱟᱢ ᱫᱷᱟᱨᱟ ᱦᱟᱸᱜ ᱞᱟᱝ ᱧᱩᱭᱟ᱾ ᱚᱱᱟ ᱠᱷᱚᱡ ᱦᱚᱸ ᱫᱟᱢ᱾ ᱚᱱᱟ ᱠᱷᱚᱱ ᱟᱨᱦᱚᱸ ᱪᱮᱫ ᱫᱟᱢᱟᱜ ᱢᱮᱱᱟᱜᱼᱟ? ᱚᱱᱟ ᱠᱷᱚᱡ ᱫᱟᱢ ᱫᱚ ᱢᱤᱱᱤᱢᱟᱢ ᱟᱢ ᱫᱟᱢ ᱠᱷᱩᱵ ᱰᱷᱮᱨ ᱯᱩᱭᱥᱟᱹ ᱮᱢ ᱦᱩᱭᱩᱜᱼᱟ, ᱢᱮᱱᱫᱚ ᱤᱧ ᱛᱤᱥ ᱨᱮᱦᱚᱸ ᱥᱯᱮᱥᱟᱞ ᱪᱟ ᱵᱟᱹᱧ ᱧᱩᱭᱟ᱾ ᱢᱟᱱᱮ ᱥᱯᱮᱥᱟᱞ ᱪᱟᱢ ᱧᱩᱭᱟ? ᱥᱯᱮᱥᱟᱞ ᱪᱟ ᱵᱟᱹᱧ ᱧᱩ ᱠᱟᱜ ᱛᱮᱦᱮᱧ ᱫᱷᱟᱹᱵᱤᱡ, ᱥᱯᱮᱥᱟᱞ ᱪᱟᱦᱟᱢ ᱠᱤᱨᱤᱧᱟ᱾ ᱞᱟᱹᱭ ᱵᱟᱲᱟᱭᱟᱠᱚ ᱥᱯᱮᱥᱟᱞ ᱪᱟ ᱫᱚ ᱟᱹᱰᱤ ᱪᱚᱨᱚᱠ ᱵᱩᱡᱷᱟᱹᱜᱼᱟ᱾ ᱟᱨ ᱚᱲᱟᱜ ᱨᱮᱢᱟ ᱚᱱᱟ ᱟᱨᱟᱜ ᱪᱟᱦᱟ ᱠᱚ ᱵᱮᱱᱟᱣ ᱵᱟᱲᱟᱣᱟᱹᱧ ᱜᱮᱭᱟ, ᱥᱯᱮᱥᱟᱞ ᱪᱟᱦᱟᱢ ᱠᱤᱨᱤᱧᱟᱹᱧᱟ᱾ ᱟᱪᱪᱷᱟ, ᱴᱷᱤᱠ ᱜᱮᱭᱟ᱾ ᱚᱱᱟ ᱫᱚ ᱟᱢᱟᱜ ᱠᱟᱛᱷᱟᱧ ᱫᱚᱦᱚ ᱠᱮᱫᱟ᱾ ᱚᱱᱟ ᱤᱭᱟᱹ ᱠᱚ, ᱦᱮᱲᱮᱢ ᱞᱟᱹᱰᱩ ᱠᱚ ᱠᱷᱚᱡ ᱫᱚ ᱫᱟᱢ ᱜᱮᱭᱟ ᱯᱟᱞᱮ, ᱥᱯᱨᱟᱭᱤᱴ ᱠᱚ ᱠᱷᱚᱡ᱾ ᱦᱚᱸ, ᱦᱚᱸ, ᱦᱮᱸ? ᱴᱷᱤᱠ, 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 ᱴᱷᱤᱠ᱾ ᱥᱯᱮᱥᱟᱞ ᱟᱢ, ᱪᱟ᱾ ᱟᱢ ᱪᱟᱧ ᱠᱤᱨᱤᱧ ᱟᱢᱟ᱾ ᱟᱢ ᱥᱯᱮᱥᱟᱞ ᱪᱟᱧ ᱠᱤᱨᱤᱧ ᱟᱢᱟ᱾ ᱦᱮᱸ? ᱟᱪᱪᱷᱟ, ᱴᱷᱤᱠ ᱜᱮᱭᱟ᱾ ᱤᱱᱟᱹ ᱠᱷᱟᱱ ᱫᱚ ᱤᱧᱤᱧ ᱵᱩᱡᱷᱟᱹᱣᱟ, ᱟᱢᱮᱢ ᱡᱩᱨᱤᱢᱟᱱᱟᱢ ᱮᱢᱮᱱᱟ᱾ ᱴᱷᱤᱠ ᱜᱮᱭᱟ, ᱴᱷᱤᱠ ᱜᱮᱭᱟ, ᱦᱮᱸ? ᱴᱷᱤᱠ ᱜᱮᱭᱟ᱾ ᱵᱟᱡᱟᱨ ᱥᱮᱫ ᱵᱚᱱ ᱪᱟᱞᱟᱜᱼᱟ᱾ ᱵᱟᱡᱟᱨ ᱵᱚᱱ ᱪᱟᱞᱟᱜ, ᱪᱚ, ᱪᱟ ᱵᱚᱱ᱾ ᱭᱟ, ᱱᱚᱝᱠᱟ ᱛᱮᱜᱮ᱾ ᱭᱟ, ᱱᱚᱣᱟ ᱠᱚᱫᱚ ᱪᱟᱞᱟᱜ ᱪᱟᱞᱟᱜ ᱛᱮᱜᱮ ᱨᱚᱦᱚᱲᱚᱜ ᱛᱟᱞᱟᱝ᱾ ᱨᱚᱦᱚᱲᱚᱜᱼᱟ ᱛᱚ᱾ ᱨᱚᱦᱚᱲᱚᱜᱼᱟ ᱛᱟᱞᱟᱝ᱾ ᱚᱠᱛᱚ ᱢᱟ ᱦᱮᱱᱟᱜ ᱜᱮᱭᱟ᱾ ᱚᱠᱛᱚ ᱢᱮᱱᱟᱜ ᱜᱮᱭᱟ᱾ ᱴᱷᱤᱠ ᱜᱮᱭᱟ, ᱥᱮᱴᱮᱨᱚᱜ ᱟᱵᱚᱱ᱾ ᱪᱚᱞᱚ᱾ ᱥᱟᱭᱠᱮᱞ, ᱥᱟᱭᱠᱮᱞ, ᱥᱟᱭᱠᱮᱞ ᱪᱚᱞᱚ᱾ ᱭᱟ ᱵᱚ᱾ ᱭᱟ, ᱥᱟᱹᱨᱤ ᱜᱮ? ᱥᱟᱭᱠᱮᱞ ᱢᱟ ᱦᱟᱱᱟ ᱵᱷᱤᱛᱤᱨ ᱨᱮ ᱩᱱᱩᱢ ᱟᱠᱟᱱᱟ᱾ ᱪᱚ, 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 ᱦᱟᱛᱟᱣ ᱚᱰᱚᱠ ᱚᱱᱟ ᱟᱨᱦᱚᱸ ᱦᱟᱛᱟᱣ ᱚᱰᱚᱠ ᱦᱩᱭᱩᱜᱼᱟ᱾ ᱫᱮᱞᱟ, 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 ᱦᱟᱛᱟᱣ ᱚᱰᱚᱠ᱾ ᱦᱳᱭ, ᱦᱳᱭ, ᱦᱳᱭ᱾ ᱵᱟᱝᱟ, ᱦᱟᱯᱮ᱾ ᱟᱢ ᱫᱚ ᱵᱟᱢ ᱵᱟᱲᱟᱭᱟ ᱚᱠᱟᱨᱮᱧ ᱧᱩᱨ ᱞᱮᱱᱟ, ᱤᱧ ᱵᱟᱲᱟᱭᱟ᱾ ᱢᱟᱱᱮ ᱦᱟᱸᱰᱮᱧ ᱧᱩᱨ ᱟᱠᱟᱱᱟ᱾ ᱦᱟᱯᱮ, ᱦᱟᱯᱮ, ᱢᱟᱲᱟᱝ ᱯᱮ, ᱤᱧᱤᱧ ᱦᱟᱛᱟᱣ ᱚᱰᱚᱠ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ, ᱪᱚᱞᱚ᱾ ᱢᱟ, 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 ᱚᱰᱚᱠ ᱢᱮ, ᱚᱰᱚᱠ ᱢᱮ, ᱤᱧᱤᱧ ᱦᱟᱛᱟᱣ ᱚᱰᱚᱠ᱾ ᱫᱮ, ᱚᱰᱚᱠ ᱢᱮ᱾ 哎呦我的妈！ ᱱᱚᱣᱟ ᱩᱱᱤ ᱦᱚᱸ ᱫᱷᱟᱨ ᱠᱚ ᱠᱚᱴᱟ᱾ ᱪᱮᱫ ᱠᱚ ᱢᱟᱜᱟᱜ ᱠᱟᱱᱟ ᱱᱚᱣᱟ ᱛᱮ, ᱢᱟᱥᱮ ᱞᱟᱹᱭ ᱢᱮ? ᱦᱮᱸ ᱜᱚ, ᱪᱮᱫ ᱠᱚ ᱢᱟᱜᱟᱜ ᱠᱟᱱᱟ ᱱᱚᱣᱟ ᱛᱮ, ᱢᱟᱥᱮ ᱞᱟᱹᱭ ᱢᱮ? ᱦᱮᱸ ᱛᱚ ᱱᱟᱦᱟᱜ, ᱤᱧ ᱫᱚ ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ᱾ ᱤᱧᱟᱹᱜ ᱢᱟ ᱵᱮᱥ ᱜᱮ ᱢᱟᱜᱚᱜ ᱠᱟᱱᱟ᱾ ᱟᱢᱟᱜ ᱜᱮᱥᱮ ᱵᱮᱥ, ᱱᱚᱣᱟ ᱛᱮ ᱪᱮᱫ ᱠᱚ ᱢᱟᱜ ᱠᱟᱣᱟ? ᱰᱟᱹᱝᱨᱤ ᱠᱚ ᱥᱟᱢᱟᱝᱮᱫ ᱠᱚᱣᱟ ᱪᱮᱫ ᱪᱚᱝ, ᱡᱟᱦᱟᱸ ᱢᱚᱱᱮᱜ ᱠᱟᱱᱟ᱾ ᱱᱚᱣᱟ ᱢᱟᱧ ᱫᱚᱦᱚ ᱫᱷᱟᱨ, ᱪᱮᱫᱟᱜ ᱵᱟᱝ ᱢᱟᱜᱚᱜ ᱠᱟᱱᱟ ᱢᱟᱥᱮ? ᱥᱟᱦᱟᱱ ᱠᱮᱭᱟ ᱞᱟᱝ ᱦᱩᱱᱟᱹᱝ, ᱱᱚᱣᱟ ᱢᱟ ᱠᱷᱟᱲᱭᱟ ᱤᱡ ᱦᱚᱸ ᱵᱟᱝ ᱥᱮᱴᱮᱡᱚᱜᱼᱟ᱾ ᱱᱚᱣᱟ ᱢᱟ ᱫᱷᱟᱨ ᱜᱮ ᱵᱟᱹᱱᱩᱜ᱾ ᱞᱟᱥᱮᱨ ᱛᱟᱦᱮᱱᱟ ᱛᱚᱵᱮ ᱛᱚ ᱡᱟᱦᱟᱱᱟᱜ ᱪᱤᱠᱟᱹᱜᱼᱟ᱾ ᱛᱤᱱᱟᱹᱜ ᱫᱷᱟᱣ ᱤᱧ ᱢᱟᱜ ᱠᱮᱜᱼᱟ, ᱢᱟᱜ ᱜᱮ ᱵᱟᱝ ᱜᱟᱱᱚᱜᱼᱟ᱾ ᱪᱮᱫ ᱞᱮᱠᱟᱧ ᱢᱟᱜᱟ ᱟᱫᱚ? ᱴᱟᱸᱜᱟ ᱛᱟᱦᱮᱸ ᱠᱟᱱ ᱫᱚ ᱚᱠᱟᱭᱮᱱᱟ? ᱦᱮᱸ? ᱴᱟᱸᱜᱟ ᱢᱟᱧ ᱯᱟᱱᱛᱮ ᱵᱟᱲᱟ ᱠᱮᱫ, ᱵᱟᱹᱧ ᱧᱟᱢ ᱞᱮᱜᱼᱟ ᱯᱟᱨᱟ᱾ ᱴᱟᱸᱜᱟ ᱟᱹᱜᱩᱧ ᱵᱷᱮᱡᱟ ᱠᱮᱫ ᱢᱮᱭᱟ, ᱱᱟᱦᱟᱢ ᱟᱹᱜᱩ ᱟᱹᱫᱤᱧᱟ ᱤᱧ ᱫᱚ᱾ ᱱᱚᱣᱟ ᱜᱮ ᱵᱟᱱᱟᱨ ᱢᱤᱫ ᱴᱷᱮᱱ ᱛᱟᱦᱮᱸ ᱟᱹᱜᱩ ᱠᱮᱜᱼᱟᱹᱧ ᱟᱫᱚ᱾ ᱠᱚ ᱧᱮᱞ ᱥᱮ ᱛᱤᱱᱟᱹᱜ ᱜᱷᱟᱹᱲᱤᱡ ᱢᱮᱱᱟᱜ ᱠᱮᱫ᱾ ᱪᱮᱫ ᱜᱮ ᱵᱟᱝ ᱥᱮᱴᱮᱡᱚᱜ ᱠᱟᱱᱟ, ᱢᱟᱥᱮ ᱛᱤᱱ ᱯᱚᱨᱮ ᱥᱮᱴᱮᱡᱚᱜ ᱠᱟᱱᱟ᱾ ᱵᱟᱠᱷᱟᱱ ᱫᱚ ᱠᱩᱲᱤ ᱜᱮ ᱢᱮᱱᱟᱜᱼᱟ, ᱚᱱᱟ ᱥᱟᱛᱮ ᱫᱷᱟᱨᱮ ᱥᱮᱫ ᱨᱮ ᱟᱹᱜᱩ ᱟᱢᱟᱹᱧ, ᱚᱱᱟᱛᱮ ᱢᱟᱜᱽ ᱢᱮ᱾ ᱠᱩᱲᱤ ᱛᱤᱧ ᱢᱟᱜᱟ, ᱢᱤᱫᱴᱮᱱ᱾ ᱢᱟ ᱛᱚᱵᱮ᱾ ᱥᱟᱦᱟᱱ ᱠᱚ ᱦᱟᱸᱜ ᱤᱧ ᱜᱚᱲᱚ ᱦᱚᱸ ᱵᱟᱹᱧ ᱜᱚᱲᱚ ᱟᱢᱟ, ᱟᱢ ᱮᱠᱞᱟ ᱛᱮᱢ ᱢᱟᱜ ᱡᱚᱝᱟ᱾ ᱦᱟᱭ ᱦᱤᱞᱤ᱾ ᱦᱟᱭ᱾ No, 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 no. ᱪᱮᱫ ᱱᱚᱣᱟ ᱫᱚ ᱪᱮᱫ? ᱢᱟᱱᱮ? ᱤᱭᱟᱹ, ᱟᱢᱮᱢ ᱦᱮᱡ ᱮᱱᱟ? ᱦᱮᱡ ᱮᱱᱟᱹᱧ᱾ ᱦᱮᱸ? ᱦᱮᱡ ᱮᱱᱟᱹᱧ᱾ ᱦᱟᱭ ᱦᱤᱞᱤᱢ ᱞᱟᱹᱭ᱾ ᱦᱟᱭ ᱦᱤᱞᱤᱧ ᱢᱮᱱ ᱠᱮᱭᱟ᱾ ᱦᱮᱸ? ᱢᱮᱱ ᱠᱤᱭᱟᱹᱧ᱾ ᱤᱧ ᱫᱚ ᱪᱮᱫ ᱵᱚᱫᱟ ᱞᱮᱠᱟᱢ ᱧᱮᱞ ᱠᱤᱫᱤᱧᱟ? ᱭᱟ, ᱚᱱᱟ ᱠᱟᱛᱷᱟ ᱫᱚ ᱵᱟᱝᱟ᱾ ᱟᱫᱚ? ᱡᱟᱦᱟᱸ ᱞᱮᱠᱟ ᱦᱚᱨ ᱦᱮᱡ ᱟᱠᱟᱱᱟ, ᱦᱚᱸ᱾ ᱥᱚᱡᱷᱮ ᱛᱮᱢᱟ ᱤᱧ ᱦᱤᱞᱤ ᱜᱤᱧ ᱥᱚᱵᱚᱜ ᱧᱮᱞ ᱧᱟᱢ ᱟᱠᱟᱫ᱾ ᱦᱳᱭ᱾ ᱭᱟ, ᱟᱢ ᱫᱚᱢ ᱥᱟᱭᱤᱰ ᱜᱮ ᱛᱟᱦᱮᱱ ᱫᱚ᱾ ᱛᱚᱵᱮ ᱦᱟᱭ ᱫᱟᱫᱟ ᱞᱟᱹᱭ ᱫᱚᱢ ᱦᱤᱲᱤᱧ ᱠᱮᱫᱟ? ᱭᱟ, ᱞᱟᱹᱞᱟᱹᱭ ᱫᱚ ᱵᱟᱹᱧ ᱦᱤᱲᱤᱧ ᱟᱠᱟᱫᱟ᱾ ᱟᱢ ᱥᱟᱭᱤᱰ ᱨᱮᱢ ᱛᱟᱦᱮᱸ ᱠᱟᱱᱟ ᱛᱚ, ᱱᱚᱣᱟ ᱢᱮᱫ ᱛᱮ ᱚᱱᱟ ᱥᱟᱭᱤᱰ ᱟᱜ ᱵᱟᱹᱧ ᱧᱮᱞ ᱧᱟᱢ ᱞᱮᱫᱟ᱾ ᱦᱚᱸ᱾ ᱡᱟᱦᱟᱸ ᱥᱚᱡᱷᱮ ᱞᱮᱱᱟ, ᱚᱱᱟ ᱜᱤᱧ ᱧᱮᱞ ᱧᱟᱢ ᱠᱮᱫᱟ᱾ ᱦᱟᱭ ᱚᱱᱟᱛᱮ ᱦᱤᱞᱤ᱾ ᱦᱟᱭ ᱦᱤᱞᱤ ᱠᱟᱛᱮ ᱥᱚᱡᱷᱮᱧ ᱥᱚᱵᱚᱜ ᱥᱮᱴᱮᱨ ᱮᱱᱟ᱾ ᱥᱚᱡᱷᱮ ᱟᱢ ᱦᱤᱞᱤ ᱥᱮᱱ ᱜᱮᱢ ᱴᱟᱰᱮ ᱦᱮᱡ ᱮᱱᱟᱹᱧ᱾ ᱥᱚᱵᱚᱜ ᱤᱫᱤᱭᱮᱱᱟ᱾ ᱥᱚᱡᱷᱮ ᱥᱚᱵᱚᱜ ᱴᱟᱰᱮ ᱦᱮᱡ ᱮᱱᱟ᱾ ᱟᱪᱪᱷᱟ, ᱛᱟᱯᱚᱨᱮ ᱡᱩᱫᱤᱢ ᱥᱚᱵᱚᱜ ᱦᱮᱡ ᱮᱱᱟ, ᱦᱟᱸᱰᱮ ᱫᱚ ᱪᱮᱫ ᱱᱚᱝᱠᱟ ᱜᱷᱟᱭᱨᱟ ᱜᱷᱩᱭᱨᱩ ᱟᱹᱪᱩᱨ ᱟᱛᱮ ᱫᱚ ᱪᱮᱫ ᱵᱮᱱ ᱪᱤᱠᱟᱹᱭᱟ? ᱢᱟᱱᱮ ᱱᱚᱰᱮ ᱡᱚ ᱞᱤᱧ, ᱢᱟᱱᱮ ᱡᱚ ᱱᱚᱰᱮ ᱞᱤᱧ ᱱᱚᱝᱠᱟᱜ ᱠᱟᱱᱟ᱾ ᱭᱟ, ᱦᱳᱭᱟ᱾ ᱱᱚᱝᱠᱟ᱾ ᱱᱚᱜᱼᱚᱭ ᱱᱚᱝᱠᱟ, ᱱᱚᱜᱼᱚᱭ ᱱᱚᱝᱠᱟ, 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 ᱱᱚᱝᱠᱟ ᱫᱚ ᱪᱮᱫ ᱱᱚᱣᱟ? ᱞᱤᱧ ᱱᱚᱝᱠᱟᱭᱮᱱ ᱫᱚ᱾ ᱪᱮᱫ ᱱᱚᱣᱟ ᱫᱚ? ᱭᱟ, ᱱᱚᱣᱟ ᱢᱟᱱᱮ ᱫᱚ ᱟᱢ ᱫᱚ ᱪᱮᱫ ᱡᱩᱜᱽ ᱛᱤᱱᱟᱹᱜ ᱪᱟᱞᱟᱣᱮᱱᱟ ᱟᱢ ᱪᱮᱫ ᱵᱟᱢ ᱵᱟᱲᱟᱭᱟ? ᱵᱷᱩᱣᱟ ᱫᱟ, ᱥᱟᱹᱨᱤ ᱛᱮᱜᱮ ᱟᱢ ᱫᱚ ᱢᱩᱨᱩᱠ ᱩᱛᱟᱹᱨ ᱜᱮᱭᱟ ᱭᱟ᱾ ᱟᱪᱪᱷᱟ, ᱟᱢ ᱵᱟᱲᱟᱭ ᱜᱮᱭᱟᱢ ᱤᱧ 6-7 ᱢᱟᱥ ᱵᱟᱦᱨᱮ ᱠᱟᱹᱢᱤ ᱨᱤᱧ ᱛᱟᱦᱮᱸ ᱠᱟᱱᱟ᱾ ᱛᱟᱦᱮᱸ ᱠᱟᱱᱟᱢᱤᱧ ᱵᱟᱲᱟᱭ ᱜᱮᱭᱟ, ᱚᱱᱛᱮ ᱵᱮᱝᱜᱟᱞᱳᱨ ᱥᱮᱫ᱾ ᱵᱮᱝᱜᱟᱞᱳᱨ ᱥᱮᱫ ᱨᱤᱧ ᱛᱟᱦᱮᱸ ᱠᱟᱱᱟ, ᱯᱩᱨᱟᱹ ᱴᱷᱟᱹᱣᱠᱟᱹᱢ ᱵᱟᱲᱟᱭ ᱜᱮᱭᱟ᱾ ᱵᱟᱲᱟᱭ ᱜᱮᱭᱟᱹᱧ᱾ ᱚᱱᱛᱮ ᱫᱚ ᱥᱮᱛᱟᱜ ᱟᱹᱭᱩᱵ ᱠᱚᱲᱟ ᱠᱩᱲᱤ ᱞᱮ ᱧᱟᱯᱟᱢᱟ, ᱭᱟ, ᱢᱟᱜᱤᱧ ᱞᱟᱹᱜᱤᱫ᱾ ᱵᱟᱹᱧ ᱢᱟᱜ ᱢᱮᱭᱟ, ᱱᱚᱣᱟ ᱜᱮ ᱜᱚᱜ ᱦᱚᱸ ᱵᱟᱢ ᱜᱚᱜ ᱦᱚᱪᱚᱧᱟ ᱥᱮ? ᱤᱫᱩ ᱭᱟ, ᱢᱟᱜ ᱮᱢᱟᱱᱮᱧᱟᱢ, ᱮᱸᱜᱟᱢ ᱨᱟᱹᱜᱤ ᱮᱢᱟᱱᱮᱱᱟᱢ ᱥᱮ ᱯᱟᱞᱮᱱᱚᱜ? ᱞᱟᱹᱭ ᱭᱟ, ᱢᱮ᱾ ᱚᱱᱛᱮ ᱫᱚ ᱠᱚᱲᱟ ᱠᱩᱲᱤ ᱥᱮᱛᱟᱜ ᱟᱹᱭᱩᱵ ᱛᱤᱠᱤᱱ ᱛᱟᱨᱟᱥᱤᱧ ᱡᱟᱦᱟᱸ ᱛᱤᱱ ᱨᱮᱜᱮ ᱞᱮ ᱧᱟᱯᱟᱢᱟ, ᱦᱟᱭ ᱦᱮᱞᱳ ᱠᱟᱛᱮᱱ, ᱦᱮᱱᱰᱥᱮᱠ ᱠᱟᱛᱮᱱ ᱚᱱᱠᱟ ᱯᱮ ᱟᱹᱪᱩᱨᱚᱜᱼᱟ᱾ ᱦᱚᱠ ᱧᱚᱜᱚᱜ ᱟᱞᱮ, ᱵᱩᱡᱷᱟᱹᱣ? ᱱᱚᱣᱟ ᱫᱚ ᱦᱩᱭᱩᱜ ᱠᱟᱱᱟ ᱟᱵᱚ ᱟᱹᱛᱩ ᱫᱤᱥᱚᱢ ᱨᱮᱱᱟᱜ ᱫᱚ ᱡᱚᱦᱟᱨ ᱜᱮ᱾ ᱟᱪᱪᱷᱟ, ᱡᱚᱦᱟᱨ ᱥᱟᱞᱟᱜ ᱚᱱᱟ ᱥᱚᱢᱟᱱᱟ᱾ ᱦᱳᱭ, ᱡᱚᱦᱟᱨ ᱟᱵᱚ ᱱᱚᱛᱮ ᱨᱮᱱᱟᱜ ᱡᱟᱦᱟᱸ ᱦᱟᱱᱟ ᱦᱟᱱᱛᱮᱱᱟᱜ ᱫᱚ ᱱᱚᱣᱟ ᱦᱟᱹᱲᱩᱵ ᱠᱚᱫᱚ ᱚᱱᱟ ᱠᱟᱱᱟ, ᱵᱩᱡᱷᱟᱹᱣ? ᱦᱮᱸᱫᱟᱭᱟ ᱵᱟᱹᱨᱭᱟᱹ᱾ ᱦᱳᱭ, ᱟᱵᱚ ᱫᱚ᱾ ᱪᱤᱞᱤ ᱵᱚᱫᱟ? ᱵᱚᱫᱟ ᱠᱤᱫᱤᱧᱟ᱾ ᱭᱟ, ᱵᱟᱝᱟ᱾ ᱤᱧᱤᱧ ᱞᱟᱹᱭᱟᱫ ᱢᱮᱭᱟ᱾ ᱵᱷᱩᱣᱟᱹ ᱫᱟᱧ ᱢᱮᱛᱟᱫ ᱢᱮᱭᱟ᱾ ᱵᱷᱩᱣᱟᱹ ᱫᱟ ᱥᱮ ᱵᱚᱫᱟᱢ ᱞᱟᱹᱭ? ᱭᱟ, ᱵᱚᱫᱟ ᱫᱚ ᱵᱟᱝᱟ, ᱵᱷᱩᱣᱟᱹ ᱫᱟᱧ ᱢᱮᱛᱟᱫ ᱢᱮᱭᱟ᱾ ᱵᱷᱩᱣᱟᱹ ᱫᱟ᱾ ᱥᱟᱹᱨᱤᱢ ᱞᱟᱹᱭᱮᱜᱼᱟ, ᱵᱷᱩᱣᱟᱹ ᱫᱟ ᱜᱮᱢ ᱦᱚᱦᱚ ᱠᱟᱜᱼᱟ? ᱭᱟ, ᱵᱷᱩᱣᱟᱹ ᱫᱟ ᱜᱤᱧ ᱦᱚᱦᱚ ᱠᱟᱜᱼᱟ, ᱟᱢ ᱫᱚ ᱠᱷᱟᱹᱞᱤ ᱵᱚᱫᱟ ᱜᱮᱢ ᱟᱸᱡᱚᱢᱮᱜᱼᱟ᱾ ᱭᱟ, ᱥᱮ ᱮᱱᱟᱝ ᱡᱮ ᱚᱱᱮ ᱦᱟᱭ ᱡᱚᱠᱷᱟᱜ ᱤᱧ ᱢᱮᱛᱟᱜ ᱢᱮ ᱫᱚ ᱫᱟᱫᱟ ᱵᱟᱝ ᱦᱚᱦᱚ ᱠᱟᱛᱮ ᱵᱚᱫᱟ ᱢᱮᱱᱛᱮ ᱤᱧ ᱞᱟᱹᱭᱮᱱ ᱫᱚ, ᱚᱱᱟ ᱜᱮ ᱯᱟᱞᱮᱢ ᱩᱭᱦᱟᱹᱨ ᱠᱮᱫᱟ᱾ ᱭᱟ, ᱚᱱᱟ ᱫᱚ ᱵᱟᱝᱟ, ᱤᱧ ᱫᱚ ᱰᱟᱭᱨᱮᱠᱴ ᱵᱷᱩᱣᱟᱹ ᱫᱟ ᱜᱤᱧ ᱦᱚᱦᱚ ᱠᱟᱜᱼᱟ᱾ ᱵᱷᱩᱣᱟᱹ ᱫᱟ ᱛᱚ? ᱭᱟ, ᱵᱷᱩᱣᱟᱹ ᱫᱟ ᱜᱤᱧ ᱦᱚᱦᱚ ᱠᱟᱜᱼᱟ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱦᱩᱭᱱᱟ ᱛᱚᱵᱮ᱾ ᱤᱧᱟᱜ ᱠᱟᱛᱷᱟ ᱦᱩᱭᱱᱟ᱾ ᱦᱮᱸ? ᱟᱪᱪᱷᱟ, ᱛᱚᱵᱮ ᱫᱚ ᱟᱢᱟᱜ ᱠᱟᱛᱷᱟ ᱯᱟᱹᱨᱤ? ᱦᱟᱯᱮ, ᱤᱧᱟᱜ ᱠᱟᱛᱷᱟ ᱫᱚ ᱚᱱᱛᱮ ᱨᱮ ᱚᱱᱟ ᱥᱤᱥᱴᱮᱢ ᱮᱢ ᱪᱮᱫ ᱟᱹᱜᱩ ᱠᱟᱜᱼᱟ᱾ ᱪᱮᱫ ᱟᱹᱜᱩ ᱠᱟᱜᱼᱟᱹᱧ? ᱚᱱᱟ ᱠᱷᱟᱹᱛᱤᱨ ᱱᱚᱰᱮ ᱟᱹᱛᱩ ᱨᱮ ᱚᱱᱟ ᱥᱤᱥᱴᱮᱢ ᱮᱢ ᱮᱯᱞᱟᱭᱮᱜᱼᱟ᱾ ᱮᱯᱞᱟᱭ ᱠᱤᱭᱟᱹᱧ? ᱭᱟ, ᱛᱚᱵᱮ ᱫᱚ ᱟᱢ ᱫᱚ ᱚᱠᱟᱨᱮᱢ ᱪᱮᱫ? ᱤᱧ? ᱦᱳᱭ᱾ ᱵᱟᱢ ᱧᱮᱞᱤᱧ ᱠᱟᱱᱟ ᱟᱢ ᱫᱤᱱ ᱦᱚᱸ ᱜᱮ? ᱵᱮᱝᱜᱟᱞᱳᱨ ᱮᱢ ᱥᱮᱱ ᱞᱮᱱᱟ? ᱵᱟᱝᱟ᱾ ᱟᱫᱚ? ᱵᱷᱤᱰᱤᱭᱳ ᱠᱚ ᱧᱮᱞ ᱵᱟᱲᱟᱭᱮᱫ ᱫᱚ᱾ ᱵᱷᱤᱰᱤᱭᱳ ᱠᱚ? ᱦᱳᱭ᱾ ᱚᱱᱟ ᱯᱷᱤᱞᱢ ᱠᱚᱨᱮ? ᱦᱳᱭ, ᱚᱱᱟ ᱯᱷᱤᱞᱢ ᱠᱚᱨᱮ ᱚᱱᱠᱟ ᱤᱧ ᱪᱮᱫ ᱟᱠᱟᱫᱟᱹᱧ᱾ ᱚ, ᱚᱱᱟ ᱠᱚᱨᱮ ᱚᱱᱟ ᱦᱟᱭ ᱦᱮᱞᱳ ᱱᱚᱝᱠᱟ ᱜᱚᱦᱚᱲ ᱜᱚᱯᱚᱦᱚᱲ ᱟᱹᱪᱩᱨ ᱚᱱᱟ ᱠᱚᱢ ᱪᱮᱫ ᱠᱟᱜᱼᱟ? ᱦᱚᱸ, ᱪᱮᱫ ᱟᱠᱟᱫ ᱜᱤᱭᱟᱹᱧ᱾ ᱭᱟ, ᱵᱷᱩᱣᱟᱹ ᱫᱟ, ᱥᱟᱹᱨᱤ ᱛᱮᱜᱮ ᱟᱢ ᱫᱚ ᱚᱸᱰᱚᱭᱟᱢ ᱵᱮᱱᱟᱣ ᱮᱱᱟ ᱭᱟ᱾ ᱦᱤᱥ, ᱟᱢ ᱫᱚ ᱥᱟᱹᱨᱤ ᱛᱮᱜᱮ ᱱᱩᱱᱟᱹᱜ ᱛᱮ ᱪᱮᱫ? ᱵᱟ᱾ ᱤᱧ ᱫᱚ ᱡᱚᱛᱚ ᱨᱚᱠᱚᱢᱟᱜ, ᱱᱚᱛᱮᱱᱟᱜ ᱦᱚᱸᱧ ᱵᱟᱲᱟᱭᱟ, ᱵᱮᱝᱜᱟᱞᱳᱨ ᱥᱮᱫᱟᱜ ᱦᱚᱸᱧ ᱵᱟᱲᱟᱭᱟ᱾ ᱚᱱᱛᱮᱱᱟᱜ ᱦᱚᱸᱢ ᱵᱟᱲᱟᱭᱟ? ᱦᱚᱸ᱾ ᱟᱢ ᱦᱟᱱᱛᱮᱱᱟᱜ ᱦᱚᱸᱢ ᱵᱟᱲᱟᱭᱟ, ᱱᱚᱛᱮᱱᱟᱜ ᱦᱚᱸᱢ ᱵᱟᱢ ᱭᱟ, ᱱᱚᱛᱮᱱᱟᱜ ᱦᱚᱸᱧ ᱵᱟᱲᱟᱭᱟ, ᱡᱚᱦᱟᱨ᱾ ᱦᱚᱸ᱾ ᱟᱫᱚ ᱤᱧ ᱫᱚ ᱦᱟᱱᱛᱮ ᱠᱷᱚᱱᱤᱧ ᱦᱮᱡ ᱟᱠᱟᱱᱟ ᱱᱟᱣᱟ ᱱᱟᱣᱟ᱾ ᱦᱟᱱᱛᱮᱱᱟᱜ᱾ ᱦᱟᱱᱛᱮᱱᱟᱜ ᱜᱮ ᱱᱤᱛᱚᱜ ᱫᱚᱧ ᱮᱯᱞᱟᱭᱮᱜᱼᱟ᱾ ᱟᱫᱚ ᱱᱩᱭ ᱱᱚᱛᱮᱱᱟᱜ ᱮ ᱵᱟᱲᱟᱭᱟ, ᱡᱚᱦᱟᱨ᱾ ᱟᱫᱚ ᱦᱟᱱᱛᱮᱱᱟᱜ ᱟᱢᱮᱢ ᱦᱮᱡ ᱟᱠᱟᱱ ᱠᱷᱟᱹᱛᱤᱨ ᱟᱢ ᱥᱮᱫᱟᱜ ᱤᱧ ᱥᱮᱫᱟᱜ ᱜᱮ ᱮᱯᱞᱟᱭ ᱠᱮᱜᱼᱟᱭ᱾ ᱡᱩᱫᱤ ᱦᱩᱱᱟᱹᱝ ᱱᱚᱛᱮᱱᱤᱡ ᱚᱠᱚᱭ ᱦᱟᱲᱟᱢ ᱛᱮᱱᱟᱜ ᱦᱮᱡ ᱠᱚᱜᱼᱟ, ᱮᱱᱠᱷᱟᱱ ᱫᱚ ᱡᱚᱦᱟᱨ ᱟᱫᱮ ᱜᱮᱭᱟᱭ ᱯᱟᱞᱮᱱ᱾ ᱟᱨ ᱡᱩᱫᱤ ᱵᱟᱭ ᱡᱚᱦᱟᱨᱟᱭᱟ, ᱮᱱᱠᱷᱟᱱ ᱢᱟ ᱥᱚᱡᱷᱮ ᱯᱟᱦᱟᱨᱟᱭᱟᱭ ᱦᱩᱱᱟᱹᱝ᱾ ᱦᱳᱭ᱾ ᱟᱪᱪᱷᱟ, ᱚᱱᱟ ᱫᱚ ᱡᱟᱦᱟᱸ ᱠᱟᱱ ᱜᱮ᱾ ᱥᱤᱥᱴᱮᱢ ᱤᱧ ᱵᱩᱡᱷᱟᱹᱣ ᱠᱮᱜᱼᱟ᱾ ᱟᱫᱚ ᱟᱹᱲᱤᱥ ᱠᱟᱛᱮ, ᱨᱟᱹᱜᱤ ᱠᱟᱛᱮ ᱪᱮᱫ ᱦᱚᱸ ᱥᱤᱥᱴᱮᱢ ᱤᱧ ᱵᱩᱡᱷᱟᱹᱣ ᱧᱟᱢ ᱠᱮᱫ ᱛᱟᱵᱤᱱᱟ ᱟᱹᱵᱤᱱ᱾ ᱭᱟ, ᱤᱧᱟᱹᱜ ᱫᱩᱠ ᱠᱟᱛᱷᱟ ᱢᱟ ᱵᱟᱢ ᱵᱩᱡᱷᱟᱹᱣᱮᱜᱼᱟ᱾ ᱪᱮᱫ ᱛᱟᱢ ᱫᱩᱠ ᱠᱟᱛᱷᱟ ᱢᱟᱥᱮ? ᱭᱟ, ᱤᱧ ᱫᱚ ᱟᱹᱵᱤᱱ ᱴᱷᱮᱱ ᱜᱤᱧ ᱦᱮᱡ ᱞᱮᱱᱟ, ᱵᱩᱡᱷᱟᱹᱣ᱾ ᱦᱚᱸ᱾ ᱢᱤᱫᱴᱟᱝ ᱮᱢᱟᱨᱡᱮᱱᱥᱤ ᱫᱚᱨᱠᱟᱨ ᱨᱮ ᱟᱹᱜᱩ ᱠᱟᱛᱮ᱾ ᱭᱟ, ᱫᱚᱨᱠᱟᱨ ᱫᱚ ᱱᱚᱣᱟ ᱠᱟᱱᱟ᱾ ᱦᱚᱸ᱾ ᱟᱹᱵᱤᱱ ᱢᱟ ᱱᱚᱣᱟ ᱥᱟᱦᱟᱱ ᱜᱟᱫᱟ ᱨᱮ ᱢᱮᱱᱟᱜ ᱵᱤᱱᱟ, ᱤᱧ ᱫᱚ ᱪᱤᱠᱟᱹᱛᱤᱧ ᱫᱚᱨᱠᱟᱨ ᱫᱚᱧ ᱞᱟᱹᱭᱟ ᱢᱟᱥᱮ? ᱞᱟᱹᱭ ᱢᱮ, ᱞᱟᱹᱭ ᱠᱟᱜ ᱢᱮ᱾ ᱟᱪᱪᱷᱟ, ᱦᱤᱞᱤ, ᱤᱧ ᱫᱟᱫᱟ ᱴᱷᱮᱱ ᱫᱚ ᱡᱟᱹᱥᱛᱤ ᱫᱚᱨᱠᱟᱨ ᱫᱚ ᱵᱟᱹᱱᱩᱜᱼᱟ᱾ ᱭᱟ, ᱟᱞᱮ ᱚᱲᱟᱜ ᱨᱮ ᱫᱟᱠᱟ ᱴᱩᱠᱩᱡ ᱨᱚᱦᱚᱲ ᱟᱠᱟᱱᱟ᱾ ᱵᱩᱡᱷᱟᱹᱣ? ᱦᱮᱸ᱾ ᱟᱞᱮ ᱚᱲᱟᱜ ᱨᱮ ᱫᱟᱠᱟ ᱴᱩᱠᱩᱡ ᱨᱚᱦᱚᱲ ᱟᱠᱟᱱᱟ᱾ ᱤᱧ ᱟᱭᱳ ᱢᱟ ᱚᱠᱟ ᱥᱮᱱ ᱪᱚ ᱧᱩ ᱠᱟᱛᱮ ᱤᱲᱫᱩᱧ ᱵᱤᱲᱫᱩᱧ ᱵᱟᱲᱟ ᱟᱠᱟᱱᱟ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱫᱟᱠᱟ ᱡᱚᱢᱮᱢ ᱦᱮᱡ ᱟᱠᱟᱱᱟ ᱛᱚ? ᱭᱟ, ᱦᱳᱭ ᱭᱟ᱾ ᱠᱟᱹᱭ ᱠᱟᱹᱭ ᱨᱮᱸᱜᱮᱡ ᱤᱧ ᱠᱟᱱᱟ᱾ ᱩᱛᱩ ᱠᱚ ᱢᱮᱱᱟᱜᱼᱟ? ᱦᱚᱸ, ᱩᱛᱩ ᱢᱮᱱᱟᱜ ᱜᱮᱭᱟ᱾ ᱛᱮᱦᱮᱧ ᱫᱚ ᱥᱩᱠᱷᱟᱹᱧ ᱥᱚᱲᱮ ᱟᱠᱟᱫ᱾ ᱧᱟᱢ ᱜᱮᱭᱟᱢ, ᱧᱟᱢ ᱜᱮᱭᱟᱢ᱾ ᱧᱟᱢᱟᱹᱧ᱾ ᱥᱩᱠᱷᱟᱹ ᱥᱚᱲᱮ ᱛᱚ? ᱦᱳᱭ, ᱥᱩᱠᱷᱟᱹ ᱥᱚᱲᱮ᱾ ᱦᱮᱸ? ᱦᱳᱭ᱾ ᱚᱱᱟ ᱛᱟᱦᱮᱸ ᱠᱟᱱ ᱛᱟᱞᱟ ᱠᱚᱲᱟ ᱜᱟᱱᱮᱢ ᱥᱚᱲᱮ ᱞᱮᱫ ᱠᱚᱫᱚ? ᱦᱳᱭ, ᱚᱱᱟ ᱢᱮᱱᱟᱜ ᱜᱮᱭᱟ, ᱢᱮᱱᱟᱜ ᱜᱮᱭᱟ, ᱦᱳᱭ᱾ ᱥᱩᱠᱷᱟᱹ ᱥᱚᱲᱮ ᱡᱤᱵᱚᱱ ᱨᱮᱢ ᱡᱚᱢ ᱠᱟᱜᱼᱟ? ᱭᱟ, ᱩᱞᱤ ᱫᱟᱜ ᱧᱩ ᱫᱚ ᱦᱚᱪᱚᱧ ᱢᱮ, ᱛᱟᱯᱚᱨᱮᱧ ᱞᱟᱹᱭ ᱢᱟ᱾ ᱦᱮᱸ᱾ ᱡᱤᱵᱚᱱ ᱨᱮᱢᱟ ᱵᱟᱹᱧ ᱡᱚᱢ ᱟᱠᱟᱫᱼᱟ᱾ ᱵᱟᱢ ᱡᱚᱢ ᱟᱠᱟᱫ ᱠᱚᱣᱟ᱾ ᱤᱠᱷᱟᱹᱱ, ᱭᱟ, ᱢᱮᱫ ᱛᱤᱧ ᱧᱮᱞ ᱟᱠᱟᱫ, ᱩᱞᱤ ᱫᱟᱜ ᱵᱷᱟᱨᱟᱲᱚᱜ ᱠᱟᱱᱟ᱾ ᱟᱪᱪᱷᱟ, ᱨᱟᱯᱟᱜ ᱫᱚᱢ ᱡᱚᱢ ᱠᱟᱜᱼᱟ, ᱥᱩᱠᱟᱹ ᱨᱟᱯᱟᱜ? ᱦᱚᱸ, ᱨᱟᱯᱟᱜ ᱫᱚᱧ ᱡᱚᱢ ᱟᱠᱟᱫ᱾ ᱠᱟᱴᱠᱚᱢ ᱨᱟᱯᱟᱜ? ᱠᱟᱴᱠᱚᱢ ᱨᱟᱯᱟᱜ ᱤᱧ ᱡᱚᱢ ᱟᱠᱟᱫᱼᱟ᱾ ᱥᱩᱠᱟᱹ ᱨᱟᱯᱟᱜ ᱤᱧ ᱡᱚᱢ ᱟᱠᱟᱫᱼᱟ᱾ ᱠᱮᱱᱰᱨᱚᱝ ᱨᱟᱯᱟᱜ? ᱠᱮᱱᱰᱨᱚᱝ ᱨᱟᱯᱟᱜ ᱡᱚᱢ ᱠᱟᱜ, ᱵᱟᱝᱟ, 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 ᱵᱟᱝᱟ᱾ ᱭᱟ, ᱠᱮᱱᱰᱨᱚᱝ ᱨᱟᱯᱟᱜ ᱫᱚ ᱵᱟᱹᱧ ᱡᱚᱢ ᱟᱠᱟᱫᱼᱟ᱾ ᱠᱮᱱᱰᱨᱚᱝ ᱨᱟᱯᱟᱜ᱾ ᱢᱟᱱᱮ ᱚᱱᱟ ᱥᱩᱯᱩᱨ ᱥᱩᱯᱩᱨ ᱫᱷᱟᱨᱟ ᱜᱮᱢ ᱞᱟᱹᱭ ᱟᱹᱫᱤᱧᱟ ᱛᱚ, ᱚᱱᱟ ᱠᱷᱟᱹᱛᱤᱨ ᱤᱧ ᱢᱮᱱᱟ, ᱟᱪᱪᱷᱟ, ᱠᱟᱛᱷᱟ ᱟᱞᱚᱢ ᱡᱤᱞᱤᱧ ᱛᱟᱞᱟᱝᱟ ᱥᱮ᱾ ᱴᱷᱤᱠ ᱜᱮᱭᱟ, ᱴᱷᱤᱠ ᱜᱮᱭᱟ, ᱪᱚᱞᱚ, ᱥᱮᱛᱟᱜ ᱠᱷᱚᱱᱟᱜ ᱤᱧᱟᱹᱜ ᱞᱟᱡ ᱪᱚᱞᱚ, ᱪᱚᱞᱚ, ᱫᱮᱞᱟ, ᱫᱮᱞᱟ᱾ ᱥᱩᱠᱷᱟᱹ ᱨᱟᱯᱟᱜ, ᱵᱟᱝᱟ, ᱥᱩᱠᱷᱟᱹ ᱥᱚᱲᱮ ᱧᱟᱢᱚᱜᱼᱟ ᱛᱚ? ᱦᱳᱭ, ᱧᱟᱢᱚᱜᱼᱟ᱾ ᱯᱩᱨᱟᱹ ᱯᱷᱟᱭᱱᱟᱞ ᱛᱚ? ᱯᱷᱟᱭᱱᱟᱞ᱾ ᱫᱮᱞᱟ, ᱫᱮᱞᱟ᱾ ᱫᱮᱞᱟ, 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 ᱫᱮᱞᱟ᱾ ᱭᱟ ᱵᱟᱹᱨᱭᱟᱹᱲ, ᱭᱟ ᱞᱟᱡ ᱠᱚᱢ ᱦᱟᱛᱟᱣ ᱵᱟᱲᱟᱜ ᱠᱟᱱ ᱜᱮᱭᱟ, ᱪᱮᱫ ᱠᱷᱟᱹᱛᱤᱨᱮᱢ ᱪᱟᱯᱚ ᱵᱟᱲᱟᱜ? ᱭᱟ ᱵᱩᱡᱷᱟᱹᱣ ᱞᱟᱹᱜᱤᱫ ᱪᱮᱥᱴᱟ ᱧᱚᱜ ᱢᱮᱥᱮ ᱵᱷᱩᱣᱟᱹᱫᱟ᱾ ᱪᱮᱫ ᱢᱟᱥᱮ? ᱥᱮᱛᱟᱜ ᱠᱷᱚᱱ ᱤᱧᱟᱹᱜ ᱫᱚ ᱞᱟᱡ ᱨᱮ ᱫᱟᱱᱟ ᱜᱮ ᱵᱟᱭ ᱵᱚᱞᱚ ᱟᱠᱟᱱᱟ ᱭᱟ᱾ ᱩᱱᱠᱩ ᱤᱭᱟᱹ ᱠᱚᱠᱚ ᱰᱮᱱᱥ ᱮᱜᱼᱟ᱾ ᱯᱟᱴᱣᱟ ᱠᱚ ᱱᱚᱰᱮ ᱨᱮᱠᱚ ᱰᱮᱱᱥ ᱮᱜᱼᱟ ᱠᱚ ᱭᱟ᱾ ᱦᱳᱭ, ᱦᱳᱭ᱾ ᱭᱟ ᱪᱮᱫ ᱮᱢ ᱞᱟᱹᱭᱟ? ᱥᱟᱹᱨᱤ ᱜᱮ, ᱥᱟᱹᱨᱤ ᱜᱮ ᱠᱷᱩᱵ ᱡᱚᱢ ᱥᱟᱱᱟ᱾ ᱭᱟ ᱫᱚᱢᱮ ᱞᱟᱡ ᱟᱫᱚ ᱡᱷᱚᱛᱚᱢ ᱡᱚᱢ ᱪᱟᱵᱟᱭᱟ, ᱟᱹᱞᱤᱧ ᱱᱟᱥᱮᱱᱟᱜ ᱦᱚᱸ ᱵᱟᱢ ᱥᱟᱨᱮᱡ ᱞᱤᱧ᱾ ᱭᱟ ᱤᱧ ᱞᱟᱹᱜᱤᱫ ᱢᱟᱲᱟᱝ ᱦᱩᱭᱩᱜ ᱢᱟ᱾ ᱦᱮᱸ᱾ ᱮ ᱦᱤᱞᱤ, ᱮ ᱫᱮ, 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 ᱞᱟᱹᱜᱤᱫ ᱫᱮ ᱛᱟᱞᱟᱝ ᱟᱹᱜᱩ ᱢᱮ᱾ ᱚᱠᱟ ᱥᱮᱛᱟ ᱞᱮᱠᱟ ᱫᱚ ᱟᱞᱚᱢ ᱚᱱᱠᱟ ᱮᱢᱟᱱ ᱜᱮᱭᱟ᱾ ᱠᱷᱩᱵ ᱡᱳᱨ ᱨᱮᱸᱜᱮᱡ ᱟᱠᱟᱫᱤᱧᱟ ᱭᱟ᱾ ᱮ ᱜᱚ, ᱠᱚᱲᱟ ᱰᱟᱭᱨᱮᱠᱴ ᱫᱚ ᱪᱮᱫᱟᱜ ᱮᱢ ᱟᱹᱜᱩ ᱠᱟᱜᱼᱟ? ᱢᱟᱲᱟᱝ ᱫᱟᱠᱟ ᱠᱟᱹᱴᱤᱡ ᱟᱹᱜᱩᱣᱟᱭ ᱢᱮ᱾ ᱫᱟᱠᱟ, ᱦᱮᱸ? ᱫᱟᱠᱟ ᱜᱤᱧ ᱟᱹᱜᱩ ᱟᱠᱟᱜᱼᱟ᱾ ᱫᱟᱠᱟᱢ ᱟᱹᱜᱩ ᱠᱟᱜᱼᱟ? ᱦᱳᱭ᱾ ᱱᱚᱣᱟ ᱨᱮ ᱫᱟᱠᱟ? ᱠᱚᱲᱟ ᱱᱚᱣᱟ ᱨᱮᱜᱮ, ᱱᱚᱣᱟ ᱨᱮᱜᱮ ᱥᱚᱲᱮ ᱠᱟᱜ᱾ ᱢᱤᱫ ᱫᱷᱟᱣ ᱨᱮ ᱥᱚᱲᱮ ᱠᱟᱛᱮ? ᱦᱮᱸ? ᱦᱳᱭ, ᱦᱳᱭ᱾ ᱭᱟ, ᱫᱮ ᱢᱟᱹᱧ ᱵᱤᱱ ᱚᱱᱟ᱾ ᱞᱚᱜᱚᱱ ᱪᱟᱵᱟᱭ᱾ ᱵᱤᱥᱥᱟᱥᱚᱜ ᱢᱮ, ᱵᱷᱩᱣᱟᱹᱫᱟ᱾ ᱦᱮᱸ᱾ ᱭᱟ, ᱫᱚᱢᱮ ᱞᱟᱡ ᱠᱚ ᱯᱟᱸᱠ ᱜᱮ ᱛᱟᱞᱟᱝ ᱤᱧ ᱵᱩᱡᱷᱟᱹᱣᱮᱜᱼᱟ᱾ ᱦᱮᱸ᱾ ᱮ ᱦᱤᱞᱤ, ᱤᱧ ᱫᱟᱫᱟ ᱫᱮ ᱪᱮᱫ ᱟᱨᱦᱚᱸ ᱱᱚᱝᱠᱟᱭ ᱪᱟᱦᱟᱵ ᱟᱠᱟᱫ ᱧᱟ? ᱭᱟ, ᱞᱟᱜᱮ ᱫᱮ ᱥᱮ ᱥᱩᱨᱩ᱾ ᱟᱫᱚ ᱪᱮᱫ? ᱮᱢᱚᱜ ᱢᱟ ᱵᱟᱝ ᱜᱟᱱᱚᱜ ᱠᱟᱱ ᱫᱚ᱾ ᱵᱟᱝ ᱜᱟᱱᱚᱜ᱾ ᱪᱤᱠᱟ ᱵᱟᱭ ᱜᱟᱱᱚᱜᱼᱟ? ᱪᱮᱫ ᱠᱚ ᱪᱤᱠᱟᱹᱭᱟ? ᱡᱚᱢ ᱜᱟᱱᱚᱜ ᱠᱟᱱᱟ ᱟᱨ ᱮᱢᱚᱜ ᱵᱟᱭ ᱜᱟᱱᱚᱜᱼᱟ᱾ ᱪᱮᱞᱟᱝ ᱨᱮ ᱟᱢᱟᱜ ᱥᱩᱠᱷᱟᱹ ᱥᱚᱲᱮ ᱢᱟ ᱡᱚᱛᱚ ᱯᱩᱥᱤ ᱡᱚᱢ ᱪᱟᱵᱟ ᱠᱮᱫ ᱫᱚ, ᱪᱮᱫ ᱞᱮᱠᱟᱧ ᱮᱢᱟᱭᱟ? ᱥᱟᱹᱨᱤ? ᱦᱳᱭ᱾ ᱮ, ᱪᱮᱫ ᱮᱵᱤᱱ ᱠᱷᱟᱯᱟᱭ ᱠᱷᱩᱯᱟᱹᱭᱚᱜ ᱠᱟᱱᱟ, ᱞᱟᱜᱮ ᱤᱢᱟᱹᱧ ᱵᱤᱱ ᱭᱟ᱾ ᱥᱟᱞᱟ ᱤᱧᱟᱹᱜ ᱞᱟᱡ ᱠᱟᱛᱷᱟ ᱫᱚ ᱵᱟᱹᱠᱤᱱ ᱵᱩᱡᱷᱟᱹᱣ, ᱟᱹᱠᱤᱱ ᱪᱮᱫ ᱠᱚᱪᱚᱝ ᱢᱟᱱᱮ ᱵᱩᱰᱷᱟᱹ ᱵᱩᱰᱷᱤ ᱠᱟᱛᱷᱟ᱾ ᱵᱟᱹᱨᱭᱟᱹᱲ, ᱦᱟᱯᱮ, ᱦᱟᱯᱮ, ᱞᱟᱸᱫᱟ ᱥᱟᱱᱟ ᱠᱤᱫᱤᱧᱟ, ᱦᱟᱯᱮ ᱛᱷᱤᱨ ᱧᱚᱜᱚᱜ ᱢᱮ᱾ ᱟᱞᱚᱢ ᱟᱹᱲᱤᱥᱚᱜᱼᱟ, ᱞᱟᱸᱫᱟ ᱠᱟᱛᱷᱟ ᱠᱟᱱᱟ, ᱵᱩᱡᱷᱟᱹᱣ᱾ ᱢᱟᱱᱮ? ᱟᱹᱲᱤᱥ ᱠᱟᱛᱷᱟ ᱫᱚ ᱵᱟᱝ᱾ ᱭᱟ, ᱞᱟᱸᱫᱟ ᱠᱟᱛᱷᱟ ᱛᱟᱭᱱᱚᱢ ᱛᱮ, ᱮ ᱵᱷᱩᱣᱟᱹ ᱫᱟ, ᱦᱮᱸ᱾ ᱛᱟᱭᱱᱚᱢ ᱛᱮ ᱦᱩᱭᱟ, ᱞᱟᱸᱫᱟ ᱫᱚ ᱜᱟᱱᱚᱜ ᱜᱮᱭᱟ, ᱢᱟᱲᱟᱝ ᱞᱟᱡ ᱠᱟᱛᱷᱟ ᱵᱩᱡᱷᱟᱹᱣ ᱵᱤᱱ ᱭᱟ᱾ ᱡᱚᱢ ᱥᱟᱱᱟᱭᱮᱫ ᱢᱮᱭᱟ? ᱮ ᱜᱚ, ᱱᱚᱣᱟ ᱫᱚ ᱤᱫᱤ ᱨᱩᱣᱟᱹᱲ ᱠᱟᱜ ᱢᱮ ᱵᱟᱠᱷᱟᱡ᱾ ᱵᱟᱝᱟ ᱦᱤᱞᱤ, ᱵᱟᱝᱟ, ᱵᱟᱝᱟ᱾ ᱟᱞᱚᱭᱟᱢ ᱤᱫᱤ ᱨᱩᱣᱟᱹᱲᱟ᱾ ᱟᱫᱚ? ᱮ ᱵᱷᱩᱣᱟᱹ ᱫᱟ, ᱧᱮᱞ ᱢᱮ ᱛᱟᱞᱟᱝ, ᱡᱚᱴᱟ ᱡᱚᱴᱟ ᱠᱟᱛᱮ ᱱᱩᱱᱟᱹᱜ ᱯᱚᱴᱟᱣ ᱠᱟᱛᱮ ᱤᱧ ᱦᱤᱞᱤ ᱱᱟᱦᱟᱜ ᱵᱷᱮᱡᱟ ᱨᱩᱣᱟᱹᱲᱮ ᱠᱟᱱᱟ, ᱚᱱᱟ ᱴᱷᱤᱠ ᱵᱟᱢ ᱠᱟᱹᱢᱤ ᱠᱟᱱᱟ᱾ ᱭᱟ, ᱤᱧᱟᱹᱜ ᱞᱟᱡ ᱠᱟᱛᱷᱟ ᱭᱟ, ᱪᱤᱱᱛᱟ ᱧᱚᱜ ᱢᱮᱭᱟ ᱠᱚᱢᱮᱰᱤ ᱠᱟᱹᱴᱤᱡ᱾ ᱟᱠᱟᱱᱟ ᱭᱟ, ᱢᱤᱫᱴᱮᱱ ᱱᱟᱥᱮᱱᱟᱜ ᱠᱚᱢᱮᱰᱤ ᱧᱚᱜ ᱟᱠᱟᱱᱟ᱾ ᱠᱚᱢᱮᱰᱤ ᱠᱟᱱᱟ? ᱦᱳᱭ᱾ What comedy? What comedy? ᱞᱟᱸᱫᱟ ᱥᱟᱱᱟᱢᱟ᱾ ᱤᱧ ᱢᱟᱧ ᱟᱸᱡᱚᱢ ᱠᱮᱫ ᱠᱷᱟᱱᱤᱧ ᱞᱟᱸᱫᱟ ᱜᱚᱫ ᱠᱮᱜᱼᱟ᱾ ᱞᱟᱸᱫᱟ? ᱦᱳᱭ᱾ ᱭᱟ, ᱨᱮᱸᱜᱮᱡ ᱵᱚᱫᱚᱞ ᱛᱮ ᱞᱟᱸᱫᱟ ᱫᱚ ᱪᱤᱠᱟ ᱚᱰᱚᱠᱚᱜᱼᱟ? ᱮ ᱦᱤᱞᱤ, ᱭᱟ, ᱟᱹᱜᱩᱭ ᱢᱮ ᱫᱮᱱᱟ᱾ ᱭᱟ, ᱜᱚᱦᱚᱲ ᱤᱫᱤ ᱩᱛᱟᱹᱨᱟ ᱥᱮ ᱪᱮᱫ? ᱡᱚᱢᱟᱹᱧ᱾ ᱭᱟ, ᱟᱹᱜᱩᱭ ᱢᱮ ᱫᱮ᱾ ᱭᱟ, ᱵᱷᱩᱣᱟᱹ ᱫᱟ, ᱮᱠᱮᱱ ᱪᱮᱞᱟᱝ ᱫᱚᱧ ᱪᱤᱠᱟᱹᱭᱟ? ᱱᱟ, ᱮᱠᱮᱱ ᱪᱮᱞᱟᱝ ᱫᱚᱧ ᱪᱤᱠᱟᱹᱭᱟ? ᱟᱨ ᱦᱮᱱᱟᱝ ᱠᱷᱟᱱ ᱫᱚᱵᱤᱱ ᱞᱟᱹᱴᱤᱡ ᱜᱚᱫ ᱟᱹᱫᱤᱧᱟ, ᱢᱤᱫ ᱠᱚᱲᱟ ᱥᱩᱠᱷᱟᱹ ᱵᱤᱱ ᱥᱚᱲᱮ ᱟᱠᱟᱫ ᱠᱚᱣᱟ᱾ ᱭᱟ, ᱱᱚᱣᱟ ᱮᱠᱮᱱ ᱪᱮᱞᱟᱝ ᱫᱚᱧ ᱪᱤᱠᱟᱹᱭᱟ ᱤᱧ ᱫᱚ? ᱦᱟᱯᱮ, ᱠᱟᱛᱷᱟ ᱟᱸᱡᱚᱢ ᱢᱮ᱾ ᱮ ᱜᱚ, ᱢᱟᱥᱮ ᱞᱟᱹᱭ ᱢᱮ, ᱪᱮᱫ ᱜᱷᱚᱴᱱᱟ? ᱤᱥᱤᱱ ᱞᱮᱫ ᱜᱤᱭᱟᱹᱧ, ᱟᱹᱞᱤᱧ ᱦᱚᱸ ᱡᱚᱢ ᱠᱟᱛᱮ ᱞᱤᱧ ᱪᱟᱞᱟᱣ ᱞᱮᱱ ᱛᱟᱦᱮᱸᱫ᱾ ᱛᱟᱨ ᱢᱟᱱᱮ ᱵᱤᱱ ᱡᱚᱢ ᱪᱟᱵᱟ ᱟᱠᱟᱫ? ᱵᱟᱝᱟ, ᱵᱟᱝᱟ, ᱯᱩᱨᱟᱹ ᱡᱚᱢ ᱫᱚ ᱛᱟᱞᱟ ᱵᱟᱝᱟ᱾ ᱠᱚᱲᱦᱟ ᱛᱟᱦᱮᱸ ᱠᱟᱱᱟ, ᱯᱟᱹᱛᱭᱟᱹᱜ ᱢᱮ᱾ ᱛᱟᱦᱮᱸ ᱠᱟᱱᱟ᱾ ᱛᱟᱞᱟ ᱠᱚᱲᱦᱟ ᱛᱟᱦᱮᱸ ᱠᱟᱱᱟ? ᱤᱱᱟᱹ ᱯᱚᱨᱮ? ᱟᱫᱚ ᱛᱮᱱ ᱢᱟᱧ ᱦᱤᱲᱤᱧ ᱠᱮᱜᱼᱟ, ᱯᱩᱥᱤ ᱡᱚᱢ ᱠᱮᱜᱼᱟ ᱯᱟᱞᱮ᱾ ᱯᱩᱥᱤ ᱡᱚᱢ ᱠᱮᱜᱼᱟᱭ? ᱯᱩᱥᱤ ᱡᱚᱢ ᱠᱮᱜᱼᱟ, ᱚᱱᱮ ᱡᱟᱞ ᱪᱮᱴᱮ ᱠᱟᱜᱼᱟ᱾ ᱡᱩᱫᱤᱢ ᱞᱟᱹᱭ ᱠᱷᱟᱱ ᱫᱚ ᱩᱱᱤ ᱯᱩᱥᱤ ᱜᱚᱡ ᱠᱟᱛᱮ ᱩᱱᱤᱭᱟᱜ ᱞᱟᱡ ᱠᱷᱚᱡ ᱚᱱᱟ ᱚᱰᱚᱠ ᱠᱟᱛᱮ ᱟᱢᱤᱧ ᱮᱢᱟᱢᱟ᱾ ᱱᱟᱥᱮᱱᱟᱜ ᱱᱚᱨᱚᱢ ᱥᱟᱵ ᱢᱮ᱾ ᱩᱱᱤ ᱯᱩᱥᱤ ᱡᱚᱢ ᱠᱮᱜᱼᱟᱭ, ᱡᱚᱢ ᱠᱟᱛᱮ ᱚᱠᱟ ᱥᱮᱱᱮ ᱫᱟᱹᱲ ᱠᱮᱜᱼᱟ, ᱚᱱᱟ ᱫᱚ ᱵᱟᱹᱧ ᱵᱟᱰᱟᱭᱟ᱾ ᱤᱡ ᱛᱮᱫ, ᱟᱡᱟᱜ ᱤᱡ ᱛᱮᱫ ᱡᱚᱢ ᱢᱮ᱾ ᱭᱟ, ᱟᱞᱚ ᱭᱟ, ᱟᱞᱚ ᱭᱟ, ᱵᱟᱹᱨᱭᱟᱹᱲ, ᱟᱞᱚ ᱥᱮᱢ ᱚᱱᱠᱟᱭᱟ᱾ ᱨᱮᱸᱜᱮᱡ ᱡᱟᱞᱟ ᱵᱟᱹᱧ ᱥᱟᱢᱵᱲᱟᱣ ᱞᱮᱜᱼᱟ, ᱵᱷᱩᱣᱟᱹ ᱫᱟ᱾ ᱟᱢ ᱫᱚ ᱱᱚᱣᱟ ᱫᱚ ᱤᱫᱤ ᱠᱟᱜ ᱢᱮ ᱚᱲᱟᱜ ᱵᱷᱤᱛᱤᱨ᱾ ᱛᱤ ᱟᱢᱟᱜ, ᱭᱟ, ᱤᱱᱟᱹᱜ ᱜᱮ᱾ ᱦᱤᱡ, ᱤᱧ ᱜᱤᱧ ᱞᱟᱡᱟᱜ ᱠᱟᱱᱟ᱾ ᱮ, ᱵᱟᱠᱷᱟᱡ ᱵᱟᱡᱟᱨ ᱥᱮᱱᱤᱧ ᱤᱫᱤ ᱢᱮᱭᱟ, ᱡᱟᱦᱟᱱᱟᱜ ᱜᱤᱧ ᱠᱤᱨᱤᱧ ᱟᱢᱟ᱾ ᱩᱱᱟᱹᱜ ᱡᱩᱫᱤ ᱨᱮᱸᱜᱮᱡ ᱥᱩᱠᱷᱟᱹ ᱥᱚᱲᱮ ᱯᱟᱨᱟᱭ ᱯᱷᱟᱥᱴ ᱴᱟᱭᱤᱢ ᱤᱧ ᱡᱚᱢᱟ ᱢᱮᱱᱛᱮᱧ ᱟᱥᱟ ᱞᱮᱭᱟ᱾ ᱭᱟ, ᱟᱫᱚ ᱚᱠᱚᱭ ᱵᱟᱲᱟᱭ ᱛᱟᱦᱮᱸᱜ ᱟᱭ ᱱᱚᱝᱠᱟᱜᱼᱟ ᱢᱮᱱᱛᱮ? ᱟᱢ ᱥᱟᱞᱟᱜ ᱡᱚᱴᱟᱜ ᱜᱤᱧ ᱵᱷᱟᱜᱟᱣᱟ᱾ ᱵᱷᱟᱜᱟᱜᱼᱟ᱾ ᱟᱢ ᱥᱟᱞᱟᱜ ᱨᱚᱯᱚᱲ ᱜᱤᱧ ᱵᱷᱟᱜᱟᱣᱟ᱾ ᱵᱩᱡᱷᱟᱹᱣ ᱠᱮᱭᱟᱢ ᱵᱷᱩᱣᱟᱹ ᱫᱟ? ᱦᱮᱸ᱾ ᱩᱭᱦᱟᱹᱨ ᱦᱤᱡᱩᱜᱼᱟ ᱯᱟᱹᱦᱤᱞ ᱠᱟᱛᱷᱟ ᱛᱟᱞᱟᱝ᱾ ᱩᱱᱤ ᱡᱮ ᱢᱟᱨᱮ ᱤᱧ ᱦᱤᱞᱤ ᱛᱟᱦᱮᱸ ᱠᱟᱱᱟ᱾ ᱯᱟᱹᱦᱤᱞ ᱭᱟ, ᱜᱤᱫᱽᱨᱟᱹ ᱡᱚᱠᱷᱟ ᱠᱟᱛᱷᱟ᱾ ᱮᱭᱟ, ᱚᱱᱟ ᱠᱟᱛᱷᱟ ᱫᱚ ᱵᱟᱝᱟ, ᱦᱟᱨᱟ ᱡᱩᱣᱟᱹᱱ ᱠᱟᱛᱷᱟ ᱜᱮ᱾ ᱟᱪᱪᱷᱟ᱾ ᱡᱚᱠᱷᱚᱱ ᱤᱧ ᱦᱤᱞᱤ ᱛᱟᱦᱮᱸ ᱠᱟᱱᱟ, ᱚ, ᱦᱟᱹᱱᱤ, ᱦᱮᱸ᱾ ᱢᱟᱨᱟᱝ, ᱦᱮᱸ᱾ ᱢᱟᱨᱟᱝ ᱮᱨᱟ ᱛᱟᱢ᱾ ᱦᱮᱸ᱾ ᱩᱱᱤ ᱱᱚᱣᱟ ᱡᱟᱭᱜᱟ ᱨᱮ ᱱᱚᱰᱮ ᱜᱮ, ᱱᱚᱰᱮ ᱜᱮ᱾ ᱱᱚᱝᱠᱟ ᱫᱩᱲᱩᱵ ᱠᱟᱛᱮ ᱦᱮᱸ᱾ ᱯᱟᱛᱲᱟ ᱯᱮᱨᱮᱡ ᱯᱟᱛᱲᱟ ᱫᱟᱠᱟ ᱡᱤᱞ ᱩᱛᱩᱭ ᱮᱢᱟ ᱦᱟᱹᱫᱤᱧ ᱛᱟᱦᱮᱸᱫ᱾ ᱡᱚᱢ ᱞᱮᱜᱼᱟᱢ᱾ ᱩᱭᱦᱟᱹᱨ ᱢᱮᱱᱟᱜ ᱛᱟᱢᱟ, ᱡᱚᱢ ᱛᱮ ᱞᱟᱡ ᱛᱤᱧ ᱫᱟᱭ ᱫᱟᱭ ᱯᱷᱩᱞᱟᱹᱣ ᱞᱮᱱᱟ᱾ ᱰᱟᱠᱛᱚᱨ ᱠᱷᱟᱱᱟᱧ ᱤᱫᱤ ᱞᱮᱫ ᱢᱮᱭᱟ᱾ ᱰᱟᱠᱛᱚᱨ ᱠᱷᱟᱱᱟ ᱦᱚᱨ ᱪᱟᱞᱟᱜ ᱡᱚᱠᱷᱟ ᱦᱚᱨ ᱨᱮ ᱡᱟᱦᱟᱸ ᱚᱵᱚᱥᱛᱟ ᱤᱧᱟᱜ ᱦᱩᱭ ᱞᱮᱱᱟ, ᱦᱚᱨ ᱨᱮᱜᱮ ᱩᱭᱦᱟᱹᱨᱮᱜ ᱟᱢ ᱛᱚ? ᱞᱟᱡ ᱵᱚᱜᱚᱡ ᱞᱮᱱᱟ᱾ ᱞᱟᱹᱭᱟ ᱞᱟᱡ ᱵᱚᱜᱚᱡ ᱠᱟᱛᱮ ᱴᱩᱞᱤ ᱦᱟᱱᱮ ᱛᱤᱧ ᱤᱫᱤᱭᱮᱫ ᱢᱮ ᱛᱟᱦᱮᱸᱫ᱾ ᱦᱚᱸ, ᱴᱩᱞᱤ ᱛᱮ ᱯᱩᱨᱟᱹ ᱥᱟᱜᱟᱲ ᱠᱟᱛᱮᱢ ᱤᱫᱤᱧ ᱠᱟᱱ ᱛᱟᱦᱮᱸᱫ᱾ ᱴᱷᱤᱠ, ᱴᱷᱤᱠ᱾ ᱥᱟᱞᱟ ᱩᱱᱤ ᱦᱤᱞᱤ ᱚᱠᱟ ᱞᱮᱠᱟᱭ ᱤᱢᱟᱹᱧ ᱠᱟᱱ ᱛᱟᱦᱮᱸᱫ, ᱟᱨ ᱱᱩᱭ ᱚᱠᱟ ᱞᱮᱠᱟᱱ ᱦᱤᱞᱤ ᱢᱤᱫᱴᱟᱝ ᱞᱟᱝ ᱟᱹᱜᱩᱣᱟᱫ ᱢᱮᱭᱟ᱾ ᱡᱚᱛᱚᱭ ᱡᱚᱢ ᱪᱟᱵᱟ ᱦᱚᱪᱚ ᱠᱮᱫᱟ᱾ ᱡᱚᱛᱚᱭ ᱡᱚᱢ ᱪᱟᱵᱟ ᱦᱚᱪᱚ ᱠᱮᱫᱟ ᱯᱩᱥᱤ᱾ ᱪᱮᱫ ᱮᱢ ᱞᱟᱹᱭᱟ? ᱤᱧ ᱟᱹᱵᱤᱱ ᱴᱷᱮᱱ ᱡᱚᱴᱟᱣ ᱜᱤᱧ ᱵᱷᱟᱜᱟᱣᱟ᱾ ᱦᱮᱸ᱾ ᱟᱹᱵᱤᱱ ᱴᱷᱮᱱ ᱦᱤᱡᱩᱜ ᱜᱤᱧ ᱵᱷᱟᱜᱟᱣᱟ᱾ ᱵᱟᱢ ᱦᱤᱡᱩᱜᱼᱟ᱾ ᱟᱹᱵᱤᱱ ᱥᱟᱞᱟᱜ ᱨᱚᱯᱚᱲ ᱜᱤᱧ ᱵᱷᱟᱜᱟᱣᱟ᱾ ᱦᱮᱸ᱾ ᱭᱟ, ᱟᱹᱵᱤᱱ ᱦᱟᱱᱟ ᱥᱟᱦᱟᱱ ᱜᱟᱫᱟ ᱠᱷᱚᱱᱟᱜ ᱥᱤᱵᱤᱞ ᱥᱤᱵᱤᱞ ᱠᱟᱛᱷᱟ ᱠᱟᱛᱮ ᱵᱤᱱ ᱟᱹᱜᱩ ᱠᱤᱫᱤᱧᱟ ᱱᱚᱰᱮ᱾ ᱦᱳᱭ᱾ ᱥᱩᱠᱷᱟᱹ ᱥᱚᱲᱮ ᱞᱤᱧ ᱮᱢᱟᱢᱟ᱾ ᱦᱳᱭ᱾ ᱥᱩᱠᱷᱟᱹ ᱥᱚᱲᱮ ᱞᱤᱧ ᱡᱚᱢ ᱦᱚᱪᱚ ᱢᱮᱭᱟ᱾ ᱥᱩᱠᱷᱟᱹ ᱥᱚᱲᱮ ᱵᱤᱱ ᱡᱟᱞ ᱦᱚᱪᱚ ᱠᱤᱫᱤᱧᱟ ᱞᱟᱥᱴ ᱨᱮ᱾ ᱟᱫᱚ ᱟᱢ ᱡᱟᱞ ᱢᱟᱲᱟᱝ ᱨᱮ ᱯᱩᱥᱤ ᱡᱟᱞ ᱠᱟᱜ ᱫᱚᱭ᱾ ᱟᱢᱮᱢ ᱵᱟᱲᱟᱭᱟ ᱥᱮ ᱵᱟᱝᱟ? ᱯᱩᱥᱤ ᱯᱟᱨᱚᱢᱮᱱᱟ, ᱦᱟᱯᱤᱧ ᱛᱤᱸᱜᱩ ᱞᱮᱱ ᱜᱮ᱾ ᱛᱟ ᱢᱟᱱᱮ ᱫᱚ ᱥᱟᱹᱜᱩᱱ ᱠᱟᱹᱢᱤ ᱦᱚᱨᱟ, ᱯᱟᱞᱮ ᱚᱥᱟᱹᱜᱩᱱᱚᱜ ᱛᱤᱧᱟ᱾ ᱚᱱᱟᱢ ᱵᱟᱲᱟᱭᱟ ᱥᱮ ᱵᱟᱝ? ᱚᱱᱟ ᱠᱟᱛᱷᱟ ᱜᱮ ᱱᱚᱰᱮ ᱚᱱᱟ ᱯᱩᱨᱟᱹ ᱥᱮᱨᱮᱧ ᱮᱢ ᱟᱸᱡᱚᱢ ᱠᱟᱜ ᱥᱮ ᱵᱟᱝ? ᱭᱟ, ᱯᱩᱥᱤ ᱯᱟᱨᱚᱢᱚᱜ ᱠᱷᱟᱱ ᱜᱮ ᱠᱟᱹᱢᱤ ᱚᱥᱟᱹᱜᱩᱱᱚᱜᱼᱟ᱾ ᱯᱩᱥᱤ ᱡᱟᱞ ᱠᱷᱟᱱ ᱜᱮ ᱚᱱᱟ ᱫᱚ ᱵᱷᱟᱹᱵᱤ ᱢᱮ, ᱚᱱᱟ ᱡᱟᱞ ᱪᱟᱵᱟᱭᱟ᱾ ᱤᱧᱟᱹᱜ ᱞᱟᱡ ᱨᱮᱭᱟᱜ ᱚᱥᱟᱹᱜᱩᱱ ᱮᱱᱟ ᱭᱟ᱾ ᱚᱥᱟᱹᱜᱩᱱ ᱮᱱᱟ᱾ ᱴᱷᱤᱠ ᱜᱮᱭᱟ᱾ ᱤᱧᱟᱹᱜ ᱞᱟᱡ ᱨᱮ ᱚᱥᱟᱹᱜᱩᱱ ᱮᱱᱟ᱾ ᱴᱷᱤᱠ ᱜᱮᱭᱟ ᱛᱚ᱾ ᱭᱟ, ᱯᱩᱥᱤ ᱱᱚᱝᱠᱟᱱ, ᱢᱟᱱᱮ ᱱᱚᱝᱠᱟᱱ ᱡᱚᱱᱛᱩ ᱠᱟᱱᱟᱭ, ᱩᱱᱤ ᱡᱩᱫᱤ ᱚᱠᱟᱨᱮ ᱱᱚᱡᱚᱨ ᱠᱟᱜᱼᱟᱭ, ᱛᱚᱵᱮ ᱫᱚ ᱚᱸᱰᱮ ᱠᱷᱚᱡ ᱫᱚ ᱟᱢ ᱫᱚ ᱵᱟᱢ ᱯᱟᱲᱟᱣᱟ, ᱚᱱᱟ ᱵᱷᱟᱜᱽ ᱫᱚ ᱪᱟᱯᱚ ᱡᱩᱲᱩ ᱦᱚᱸ ᱵᱟᱢ ᱯᱟᱲᱟᱣᱟ᱾ ᱢᱟᱹᱱᱥᱤ ᱜᱚᱡᱮᱭᱟᱹᱧ᱾ ᱡᱟᱦᱟᱸᱭ ᱯᱩᱥᱤ ᱤᱧᱟᱹᱜ ᱵᱷᱟᱜᱽ ᱥᱩᱠᱷᱟᱹ ᱥᱚᱲᱮ ᱡᱚᱢ ᱟᱠᱟᱫ, ᱩᱱᱤ ᱯᱩᱥᱤᱧ ᱢᱟᱹᱱᱥᱤ ᱜᱚᱡᱮᱭᱟ᱾ ᱨᱟᱺᱰᱤ ᱜᱮ᱾ ᱨᱟᱺᱰᱤ ᱯᱩᱥᱤ ᱠᱟᱱᱟ᱾ ᱜᱚᱡᱮᱭᱟᱹᱧ᱾ ᱰᱟᱹᱱᱩ ᱦᱚᱸ ᱵᱟᱲᱟᱭᱟ᱾ ᱩᱞᱴᱟᱹᱭ ᱡᱚᱢ ᱢᱮ, ᱟᱞᱚᱢ ᱞᱟᱜᱟᱜᱼᱟ᱾ ᱯᱩᱥᱤ ᱰᱟᱹᱱᱩ ᱦᱚᱸᱭ ᱵᱟᱲᱟᱭᱟ? ᱵᱚᱛᱚᱨ ᱮᱱᱟ᱾ ᱛᱚᱵᱮ ᱪᱮᱫ ᱤᱧ ᱪᱤᱠᱟ? ᱛᱩᱧ ᱜᱚᱡᱮᱧ ᱯᱷᱟᱭᱱᱟᱞ᱾ ᱛᱩᱧ ᱜᱚᱡᱮᱭᱟᱢ᱾ ᱛᱩᱧ ᱜᱚᱡᱮᱧ ᱯᱷᱟᱭᱱᱟᱞ ᱟᱫᱚ᱾ ᱟᱜ ᱦᱮᱱᱟᱜ ᱛᱟᱢᱟ᱾ ᱟᱨ ᱪᱮᱫ, ᱵᱟᱹᱴᱩᱞ ᱛᱟᱱᱟᱜ ᱛᱮ ᱨᱮᱦᱚᱧ ᱛᱩᱧᱮᱭᱟ, ᱵᱟᱹᱴᱩᱞ ᱟᱨ ᱥᱟᱨ᱾ ᱴᱷᱤᱠ ᱜᱮᱭᱟ᱾ ᱛᱩᱧ ᱜᱚᱡᱮᱭᱟᱹᱧ᱾ ᱩᱱᱤ ᱯᱩᱥᱤ ᱟᱹᱣᱨᱤᱧ ᱛᱩᱧ ᱜᱚᱡᱮ ᱵᱷᱳᱨ ᱟᱹᱞᱤᱧ ᱥᱟᱞᱟᱜ ᱵᱟᱢ ᱨᱚᱯᱚᱲᱟ᱾ ᱵᱟᱹᱧ ᱨᱚᱯᱚᱲᱟ, ᱵᱟᱹᱧ ᱡᱚᱴᱟᱣᱟ, ᱵᱟᱹᱧ ᱢᱮᱥᱟᱜᱼᱟ, ᱵᱟᱹᱧ ᱦᱤᱡᱩᱜᱼᱟ᱾ ᱴᱷᱤᱠ ᱜᱮᱭᱟ, ᱛᱚ ᱥᱟᱯᱲᱟᱜ ᱢᱮ ᱛᱚᱵᱮ᱾ ᱚᱠᱚᱭ ᱪᱟᱞᱟᱣ ᱮᱱᱟ? ᱟᱫᱚ ᱪᱮᱫ? ᱪᱟᱞᱟᱣ ᱮᱱᱟ, ᱪᱮᱫ ᱮᱢ ᱢᱮᱛᱟᱭᱟ? ᱱᱤᱛᱚᱜ ᱟᱞᱟᱝ ᱪᱮᱫ ᱞᱟᱝ ᱡᱚᱢᱟ? ᱯᱩᱥᱤ ᱢᱟᱭ ᱡᱟᱞ ᱪᱟᱵᱟ ᱠᱮᱫ᱾ ᱱᱚᱝᱠᱟ ᱜᱮ ᱡᱚᱦᱟ ᱪᱟᱯᱚ ᱠᱟᱛᱮ ᱞᱟᱝ ᱫᱩᱲᱩᱵ ᱠᱚᱜᱼᱟ᱾ ᱵᱟᱝᱟ, ᱵᱟᱝᱟ, ᱟᱫᱚ? ᱚᱱᱠᱟ ᱫᱚ ᱵᱟᱝᱟ᱾ ᱟᱫᱚ? ᱪᱮᱫ ᱛᱚ ᱢᱤᱫᱴᱮᱱ ᱵᱮᱵᱚᱥᱛᱷᱟ ᱦᱩᱭᱩᱜᱼᱟ ᱥᱮ᱾ ᱟᱢ ᱜᱮ ᱢᱟᱴᱷᱟᱜ ᱢᱮ, ᱤᱧ ᱢᱟᱧ ᱪᱟᱞᱟᱜ ᱠᱟᱱ ᱦᱟᱱᱟ ᱴᱚᱞᱟ ᱥᱮᱫ, ᱦᱟᱺᱰᱤᱧ ᱧᱩ ᱟᱹᱜᱩ ᱡᱚᱝᱟᱜᱼᱟ᱾ ᱟᱢ ᱪᱮᱫ ᱮᱢ ᱡᱚᱢᱟ, ᱟᱢᱮᱢ ᱵᱟᱲᱟᱭᱟ, ᱤᱧ ᱦᱚᱸᱧ ᱪᱟᱞᱟᱣ ᱞᱮᱱ ᱜᱮ᱾ ᱟᱫᱚ ᱤᱧ ᱫᱚ? ᱮ ᱜᱚ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱦᱟᱯᱮ᱾ ᱪᱟᱞᱟᱣᱮᱱᱟ᱾ ᱡᱩᱢᱲᱤ ᱨᱟᱯᱟᱜ ᱦᱮᱨᱮᱞ ᱫᱚ ᱠᱷᱟᱹᱞᱤ ᱦᱟᱺᱰᱤ ᱛᱚᱜᱚᱡ ᱮ ᱫᱟᱹᱲ ᱠᱮᱭᱟ᱾ ᱟᱨ ᱤᱧ ᱫᱚ ᱱᱚᱰᱮ ᱪᱮᱫ ᱪᱚᱧ ᱡᱚᱢ? ᱠᱷᱟᱹᱞᱤ ᱵᱟᱯᱞᱟ ᱟᱠᱟᱱᱟᱭ ᱛᱚ ᱵᱟᱯᱞᱟ ᱟᱠᱟᱱᱟᱭ, ᱠᱷᱟᱹᱞᱤ ᱱᱚᱰᱮ ᱢᱟᱱᱮ ᱮᱨᱟ ᱨᱮᱭᱟᱜ ᱠᱟᱛᱷᱟ ᱱᱟᱥᱮ ᱦᱚᱸ ᱵᱟᱭ ᱪᱤᱱᱛᱟᱹᱭᱮᱜᱼᱟ᱾ ᱫᱮ ᱵᱟᱠᱷᱟᱱ ᱤᱧ ᱵᱟᱠᱷᱟᱱ ᱦᱟᱺᱰᱤ ᱧᱩᱭᱟ, ᱵᱟᱠᱷᱟᱱ ᱤᱧ ᱵᱟᱹᱦᱩ ᱪᱮᱫ ᱮ ᱡᱚᱢᱟᱭ ᱥᱮ ᱧᱩᱭᱟᱭ, ᱚᱱᱟ ᱪᱤᱱᱛᱟᱹ ᱠᱚᱫᱚ ᱵᱟᱹᱪᱩᱜ ᱛᱟᱭᱟ᱾ ᱟᱡᱟᱜ ᱞᱟᱡ ᱵᱷᱟᱛᱟᱭᱮᱱ ᱥᱮ ᱦᱩᱭᱮᱱ ᱛᱟᱭᱟ᱾ ᱪᱮᱫ ᱤᱧ ᱪᱤᱠᱟᱹᱭᱟ ᱱᱤᱛᱚᱜ ᱫᱚ ᱢᱟᱥᱮ? ᱟᱭᱰᱤᱭᱟ᱾ ᱚᱱᱟ ᱵᱚᱥᱮ ᱨᱮ ᱡᱟᱦᱟᱸ ᱛᱤᱱᱟᱹᱜ ᱯᱤᱴᱷᱟᱹᱲᱤ ᱢᱮᱱᱟᱜᱼᱟ, ᱱᱤᱛᱚᱜ ᱡᱚᱛᱚᱧ ᱥᱚᱲᱮᱭᱟ ᱟᱨᱤᱧ ᱡᱚᱢᱟ᱾ ᱵᱟᱛᱟᱣᱟ ᱩᱱᱤ ᱦᱮᱨᱮᱞ ᱫᱚ᱾ ᱛᱮᱦᱮᱧ ᱨᱮᱸᱜᱮᱡ ᱛᱮ ᱡᱩᱫᱤ ᱚᱱᱛᱮ ᱨᱮ ᱵᱟᱹᱧ ᱥᱟᱲᱟᱣ ᱦᱚᱪᱚ ᱟᱠᱟᱫᱮ ᱠᱷᱟᱱ, ᱪᱮᱫ ᱤᱧ ᱪᱤᱠᱟᱹᱭᱟ ᱢᱟᱥᱮ? ᱵᱟᱛᱟᱣ ᱦᱚᱪᱚᱭᱮ ᱠᱟᱹᱱᱟᱹᱧ ᱦᱟᱯᱮ ᱱᱟᱦᱟᱜ᱾ ᱛᱮ ᱫᱩᱣᱟᱹᱨ ᱱᱚᱝᱠᱟᱧ ᱵᱟᱛᱟᱣ ᱦᱚᱪᱚᱭᱟ, ᱠᱷᱟᱹᱞᱤ ᱫᱩᱣᱟᱹᱨ ᱧᱮᱞ ᱧᱟᱢ ᱠᱷᱟᱱ ᱥᱟᱹᱲᱤᱢ ᱵᱟᱭ ᱧᱮᱞ ᱧᱟᱢᱟ, ᱥᱟᱹᱲᱤᱢ ᱧᱮᱞ ᱧᱟᱢ ᱠᱷᱟᱱ ᱫᱩᱣᱟᱹᱨ ᱵᱟᱭ ᱧᱮᱞ ᱧᱟᱢᱟ᱾ ᱵᱟᱛᱟᱣ ᱦᱚᱪᱚᱭᱮ ᱠᱟᱹᱱᱟᱹᱧ ᱦᱟᱸᱜ᱾ ᱢᱟᱥᱮ ᱦᱤᱡᱩᱜ ᱢᱟᱥᱮ᱾ ᱥᱟᱹᱨᱤᱜᱮ ᱵᱚᱭᱦᱟ ᱠᱚ, ᱢᱤᱫ ᱠᱟᱛᱷᱟ ᱫᱚ ᱟᱹᱰᱤᱜᱟᱱ ᱵᱟᱯᱞᱟ ᱠᱚᱲᱟ ᱠᱚ ᱵᱟᱵᱚᱱ ᱩᱭᱦᱟᱹᱨ ᱜᱮᱭᱟ᱾ ᱟᱵᱚᱣᱟᱜ ᱨᱮᱸᱜᱮᱡ ᱜᱮᱥᱮ ᱦᱟᱺᱰᱤ ᱯᱟᱹᱨᱣᱟᱹ ᱧᱩ ᱠᱟᱛᱮ ᱵᱚᱱ ᱵᱤ ᱦᱚᱪᱚᱭᱮᱜᱼᱟ, ᱢᱮᱱᱠᱷᱟᱱ ᱚᱲᱟᱜ ᱨᱮ ᱢᱮᱱᱟᱭ ᱟᱯᱱᱟᱨᱤᱡ ᱮᱨᱟ ᱠᱟᱛᱷᱟ ᱫᱚ ᱱᱟᱥᱮ ᱩᱭᱦᱟᱹᱨ ᱞᱟᱹᱠᱛᱤ ᱠᱟᱱᱟ᱾ ᱟᱨ ᱢᱤᱫ ᱠᱟᱛᱷᱟ, ᱵᱟᱦᱨᱮ ᱫᱤᱥᱚᱢ ᱨᱮᱱᱟᱜ ᱠᱟᱞᱪᱟᱨ ᱟᱯᱱᱟᱨ ᱫᱚ ᱥᱟᱱᱛᱟᱲ ᱥᱟᱶᱛᱟ ᱵᱟᱠᱷᱨᱟ ᱫᱚ ᱵᱟᱭ ᱴᱷᱤᱠ ᱠᱟᱱᱟ᱾